ᱡᱟᱦᱟᱸ ᱛᱤᱱᱟᱹᱜ ᱜᱮ ᱟᱵᱚ ᱢᱮᱱᱟᱜ ᱵᱚᱱ, ᱡᱤᱛᱟᱹᱣ ᱟᱠᱟᱱᱟ ᱵᱚᱱ᱾ 22ᱥᱮ ᱰᱤᱥᱮᱢᱵᱚᱨ ᱠᱟᱱᱟ, ᱟᱨ ᱱᱚᱰᱮ ᱵᱟᱨᱭᱟ ᱯᱷᱳᱴᱳ ᱯᱮ ᱧᱮᱞᱮᱫ ᱠᱟᱱ ᱛᱟᱵᱚᱱᱟ ᱡᱮ ᱟᱞᱮ ᱫᱚ ᱢᱤᱫᱴᱮᱱ ᱫᱤᱥᱚᱢ ᱞᱟᱜᱟᱣ ᱟᱞᱮᱭᱟ ᱟᱨ ᱟᱞᱮ ᱫᱚ ᱢᱟᱹᱞᱤᱠ ᱠᱟᱱᱟᱞᱮ᱾ ᱥᱟᱱᱛᱟᱞ ᱯᱟᱨᱜᱟᱱᱟ ᱴᱮᱱᱮᱱᱥᱤ ᱮᱠᱴ, ᱟᱵᱚᱣᱟᱜ ᱡᱩᱢᱤ ᱠᱚ ᱨᱮᱡ ᱮᱫ ᱵᱚᱱᱟ᱾ ᱟᱯᱮ ᱱᱚᱰᱮ ᱠᱷᱚᱱ ᱦᱟᱱᱛᱮ ᱯᱩᱨᱩᱵ ᱥᱮᱫ ᱯᱮ ᱠᱚᱭᱚᱜ ᱞᱮᱠᱷᱟᱡ ᱱᱚᱝᱠᱟᱱᱟᱜ ᱜᱷᱚᱴᱚᱱᱟ ᱱᱤᱭᱟᱹ ᱠᱚᱭᱮᱠ ᱢᱟᱥ, ᱠᱚᱭᱮᱠ ᱵᱚᱪᱷᱚᱨ ᱞᱟᱦᱟ ᱨᱮᱯᱮ ᱧᱮᱞ ᱟᱠᱟᱫᱟ ᱡᱮ ᱟᱯᱮ ᱠᱚ ᱨᱮᱡ ᱟᱠᱟᱫ ᱯᱮᱭᱟ᱾ ᱟᱢ ᱦᱚᱸᱢ ᱥᱟᱱᱛᱟᱞ ᱠᱟᱱᱟ, ᱤᱧ ᱦᱚᱸᱧ ᱥᱟᱱᱛᱟᱞ ᱠᱟᱱᱟ, ᱠᱤᱱᱛᱩ ᱟᱢ ᱟᱨ ᱤᱧ ᱧᱩᱛᱩᱢ ᱛᱮ, ᱟᱵᱚᱣᱟᱜ ᱧᱩᱛᱩᱢ ᱛᱮ ᱢᱤᱫᱴᱮᱱ ᱠᱟᱹᱱᱩᱱ ᱢᱮᱱᱟᱜᱼᱟ, ᱡᱟᱦᱟᱸ ᱫᱚ ᱚᱠᱚᱭᱟᱜ ᱡᱟᱹᱛᱤᱭᱟᱜ ᱧᱩᱛᱩᱢ ᱛᱮᱦᱚᱸ ᱠᱟᱹᱱᱩᱱ ᱵᱟᱹᱱᱩᱜᱼᱟ᱾ ᱟᱨ ᱚᱱᱟ ᱠᱟᱹᱱᱩᱱ ᱫᱚ ᱯᱟᱥ ᱞᱮᱱᱟ ᱛᱤᱦᱤᱧ ᱜᱮ᱾ ᱚᱱᱟ ᱨᱮ ᱨᱟᱹᱥᱠᱟᱹ ᱫᱤᱱ ᱛᱟᱦᱮᱸ ᱠᱟᱱᱟ, ᱮᱠᱫᱚᱢ ᱫᱚ ᱛᱩᱢᱫᱟᱜ ᱴᱟᱢᱟᱠ ᱛᱟᱦᱮᱸ ᱠᱚᱜᱼᱟ, ᱟᱯᱮ ᱠᱚᱦᱚᱸ ᱯᱮ ᱥᱮᱨᱮᱧ ᱠᱮᱭᱟ, ᱩᱱᱠᱩ ᱢᱟᱨᱟᱝ ᱵᱟ ᱚᱠᱚᱭᱴᱟᱜ ᱨᱚᱲᱮᱫ ᱠᱟᱱ ᱛᱟᱦᱮᱸ, ᱩᱱᱤ ᱦᱚᱸ ᱛᱩᱢᱫᱟᱜ ᱮ ᱨᱩ ᱠᱮᱭᱟ, ᱵᱟᱹᱠᱤ ᱵᱟᱫ ᱠᱚᱲᱟ ᱠᱚ ᱟᱠᱚᱣᱟᱜ ᱨᱟᱹᱥᱠᱟᱹ ᱠᱚ ᱥᱚᱫᱚᱨ ᱠᱮᱭᱟ᱾ ᱪᱮᱫ ᱞᱮᱠᱟᱱᱟ ᱥᱟᱞᱠᱷᱟᱱ ᱢᱩᱨᱢᱩ, ᱩᱱᱤ ᱪᱮᱫ ᱞᱮᱠᱟ, ᱱᱩᱭ ᱥᱤᱫᱩ ᱢᱩᱨᱢᱩ ᱯᱨᱚᱫᱷᱟᱱ ᱢᱚᱱᱛᱨᱤ ᱦᱚᱸᱭ ᱢᱮᱱᱫᱟ ᱥᱮ ᱟᱯᱮ ᱫᱚ ᱟᱹᱫᱤᱵᱟᱹᱥᱤ ᱠᱟᱱᱟ ᱯᱮ, ᱢᱟᱹᱞᱤᱠ ᱠᱟᱱᱟ ᱯᱮ᱾ ᱛᱤᱦᱤᱧ ᱨᱟᱥᱴᱨᱚᱯᱚᱛᱤ ᱚᱠᱚᱭ ᱠᱟᱱᱟᱭ? ᱫᱨᱚᱯᱚᱫᱤ ᱢᱩᱨᱢᱩ᱾ ᱵᱟᱰᱟᱭ ᱜᱮᱭᱟ ᱯᱮ ᱥᱮ ᱚᱠᱚᱭ ᱠᱚ ᱢᱩᱨᱢᱩ ᱢᱮᱱᱟᱜ ᱯᱮᱭᱟ? 100 ᱵᱤᱜᱷᱟᱹ ᱠᱟᱛᱮ ᱡᱚᱛᱚ ᱦᱚᱲᱟᱜ ᱢᱮᱱᱟᱜ ᱛᱟᱯᱮᱭᱟ, ᱟᱨ ᱟᱯᱮᱭᱟᱜ ᱫᱤᱢᱟᱜᱽ ᱵᱟᱹᱱᱩᱜ ᱛᱟᱯᱮᱭᱟ᱾ ᱛᱟᱦᱞᱮ ᱚᱱᱟ ᱡᱩᱢᱤ ᱛᱟᱦᱮᱱ ᱛᱟᱯᱮᱭᱟ ᱥᱮ ᱪᱟᱵᱟᱜ ᱛᱟᱯᱮᱭᱟ? ᱢᱟᱥᱮ ᱞᱟᱹᱭ ᱯᱮ᱾ ᱩᱱᱤ ᱯᱷᱟᱞᱱᱟ ᱡᱚᱞᱦᱟ, ᱩᱱᱤᱭᱟᱜ ᱫᱚ ᱪᱮᱫ ᱦᱚᱸ ᱵᱟᱝ ᱛᱟᱦᱮᱸ ᱠᱟᱱᱟ, ᱫᱤᱢᱟᱜᱽ ᱦᱮᱱᱟᱜ ᱛᱟᱭᱟ, 20 ᱵᱤᱜᱷᱟᱹᱭ ᱠᱤᱨᱤᱧ ᱡᱟᱣᱨᱟ ᱠᱮᱫᱟ᱾ ᱟᱢ ᱢᱟᱹᱞᱤᱠ ᱠᱟᱱᱟᱢ, ᱟᱢ ᱫᱤᱢᱟᱜᱽ ᱦᱩᱭᱩᱜ ᱫᱚᱨᱠᱟᱨᱟ᱾ ᱨᱮᱞ ᱞᱟᱭᱤᱱ ᱡᱟᱢ ᱫᱚ ᱠᱟᱹᱴᱤᱡ ᱢᱟᱹᱴᱤᱡ ᱠᱟᱛᱷᱟ ᱠᱟᱱᱟ? ᱟᱯᱮ ᱞᱮᱵᱟᱨ ᱠᱟᱱᱟ ᱯᱮ ᱥᱮ? 100 ᱫᱤᱱᱮᱨ ᱠᱟᱡᱽ ᱤᱫᱤ ᱠᱟᱛᱮ ᱢᱤᱫᱴᱮᱡ ᱵᱤᱞ ᱠᱚ ᱯᱟᱥ ᱠᱟᱫᱟ᱾ ᱤᱱᱟᱹ ᱞᱟᱦᱟᱨᱮ ᱥᱟᱱᱛᱟᱞᱤ ᱛᱮ ᱯᱟᱨᱞᱟᱢᱮᱱᱴ ᱨᱮ ᱵᱟᱠᱚ ᱨᱚᱲ ᱟᱠᱟᱫ ᱛᱟᱦᱮᱱᱟ᱾ ᱠᱚ ᱧᱟᱢᱚᱜ ᱜᱮᱭᱟ, ᱡᱟᱦᱟᱸ ᱨᱮᱜᱮ ᱵᱚᱱ ᱪᱟᱞᱟᱜ, ᱚᱱᱟ ᱡᱟᱭᱜᱟ ᱨᱮᱜᱮ ᱵᱚᱱ ᱧᱟᱢ ᱠᱚᱣᱟ᱾ ᱱᱤᱭᱟᱹ ᱟᱛᱳ ᱨᱮᱦᱚᱸ ᱵᱚᱱ ᱧᱟᱢ ᱠᱮᱫᱮᱭᱟ, ᱱᱤᱛᱚᱜ ᱮᱴᱟᱜ ᱟᱛᱳ ᱵᱚᱱ ᱪᱟᱞᱟᱜ, ᱚᱱᱟ ᱟᱛᱳ ᱨᱮᱦᱚᱸ ᱵᱚᱱ ᱧᱟᱢ ᱮᱭᱟ᱾ ᱟᱫᱚ ᱡᱟᱭᱦᱳᱠ, ᱛᱤᱦᱤᱧ ᱫᱚ ᱤᱧ ᱩᱱᱤ ᱵᱩᱡᱷᱟᱹᱣ ᱦᱚᱸ ᱵᱟᱹᱧ ᱦᱮᱡ ᱟᱠᱟᱱᱟ, ᱥᱮ ᱟᱯᱮ ᱠᱚ ᱵᱩᱡᱷᱟᱹᱣ ᱦᱚᱸ ᱵᱟᱹᱧ ᱦᱮᱡ ᱟᱠᱟᱱᱟ᱾ ᱛᱤᱦᱤᱧ ᱫᱚ ᱡᱚᱛᱚ ᱦᱚᱲ ᱵᱚᱱ ᱵᱟᱲᱟᱭᱟ 22 ᱰᱤᱥᱮᱢᱵᱚᱨ ᱠᱟᱱᱟ, ᱥᱮ ᱵᱟᱝ? 22 ᱰᱤᱥᱮᱢᱵᱚᱨ ᱚᱱᱠᱟᱱᱟᱜ ᱠᱟᱱᱟ ᱡᱟᱦᱟᱸ ᱫᱚ ᱟᱵᱚ ᱡᱚᱛᱚ ᱦᱚᱲ ᱜᱮ ᱞᱟᱹᱠᱛᱤᱭᱟᱵᱚᱱᱟ᱾ ᱟᱵᱚ ᱪᱟᱦᱮ ᱡᱟᱦᱟᱸ ᱥᱮᱫ ᱨᱮᱜᱮ, ᱡᱟᱦᱟᱸ ᱨᱮᱜᱮ ᱢᱮᱱᱟᱜ ᱵᱚᱱ, ᱟᱵᱚ ᱟᱛᱳ ᱴᱚᱞᱟ ᱯᱟᱲᱟ ᱨᱮ ᱢᱮᱱᱟᱜ ᱵᱚᱱ ᱟᱨ ᱥᱚᱦᱚᱨ ᱵᱟᱡᱟᱨ ᱨᱮ ᱢᱮᱱᱟᱜ ᱵᱚᱱ, ᱥᱮ ᱵᱷᱟᱨᱚᱛ ᱫᱤᱥᱚᱢ ᱨᱮ ᱢᱮᱱᱟᱜ ᱵᱚᱱ, ᱥᱮ ᱵᱟᱨᱦᱮ ᱫᱤᱥᱚᱢ ᱨᱮ ᱢᱮᱱᱟᱜ ᱵᱚᱱ, ᱟᱵᱚ ᱥᱟᱱᱛᱟᱲ ᱠᱚ ᱟᱢᱮᱨᱤᱠᱟ ᱨᱮᱦᱚᱸ ᱢᱮᱱᱟᱜ ᱠᱚᱣᱟ, ᱪᱟᱭᱱᱟ ᱨᱮᱦᱚᱸ ᱢᱮᱱᱟᱜ ᱠᱚᱣᱟ, ᱱᱮᱯᱟᱞ ᱞᱮᱠᱟᱱ ᱟᱨ ᱵᱟᱝᱞᱟᱫᱮᱥ ᱞᱮᱠᱟᱱ ᱫᱤᱥᱚᱢ ᱨᱮᱢᱟ ᱢᱮᱱᱟᱜ ᱠᱚᱜᱮ᱾ ᱦᱮᱸ, ᱟᱫᱚ ᱚᱱᱟ ᱛᱮᱜᱮ ᱠᱚ ᱢᱮᱱ ᱠᱟᱣᱫᱟ ᱡᱮ ᱟᱵᱚ ᱥᱟᱱᱛᱟᱲ ᱫᱚ ᱯᱩᱨᱟᱹ ᱫᱷᱟᱹᱨᱛᱤ ᱨᱮᱜᱮ ᱢᱮᱱᱟᱜ ᱠᱚᱣᱟ᱾ ᱟᱨ ᱛᱮᱦᱮᱧ ᱚᱱᱟ ᱫᱤᱱ ᱠᱟᱱᱟ, ᱛᱮᱦᱮᱧ ᱡᱟᱦᱟᱸᱭ ᱡᱮ ᱩᱭᱦᱟᱹᱨ ᱫᱚᱨᱠᱟᱨ ᱠᱟᱱᱟ᱾ ᱟᱵᱚ ᱟᱹᱰᱤ ᱜᱟᱱ ᱦᱚᱲ ᱜᱮ ᱵᱟᱝ ᱵᱚᱱ ᱵᱟᱲᱟᱭᱟ, ᱦᱮᱸ, ᱥᱮ ᱟᱯᱮ ᱦᱚᱸᱯᱮ ᱵᱟᱲᱟᱭ ᱜᱮᱭᱟ, ᱟᱨ ᱟᱹᱰᱤ ᱜᱟᱱ ᱦᱚᱲ ᱦᱚᱸ ᱵᱟᱝ ᱠᱚ ᱵᱟᱲᱟᱭᱟ᱾ ᱛᱮᱦᱮᱧ ᱛᱤᱱᱟᱹᱜ ᱜᱟᱱ ᱦᱚᱲ ᱯᱮ ᱱᱚᱰᱮ ᱯᱮ ᱫᱩᱲᱩᱵ ᱟᱠᱟᱱᱟ, ᱟᱯᱮ ᱡᱚᱛᱚ ᱦᱚᱲ ᱯᱮ ᱵᱟᱲᱟᱭᱟ ᱛᱮᱦᱮᱧ ᱫᱚ 22 ᱰᱤᱥᱮᱢᱵᱚᱨ ᱠᱟᱱᱟ᱾ ᱠᱤᱱᱛᱩ ᱟᱨᱦᱚᱸ ᱚᱠᱚᱭ ᱠᱚ ᱵᱟᱠᱚ ᱦᱮᱡ ᱥᱮᱴᱮᱨ ᱠᱟᱱ, ᱩᱱᱠᱩ ᱫᱚ ᱡᱚᱛᱚ ᱦᱚᱲ ᱠᱚ ᱵᱟᱲᱟᱭᱟ ᱛᱮᱦᱮᱧ ᱫᱚ 22 ᱰᱤᱥᱮᱢᱵᱚᱨ ᱠᱟᱱᱟ, ᱢᱮᱱᱠᱷᱟᱱ 22 ᱰᱤᱥᱮᱢᱵᱚᱨ ᱨᱮᱭᱟᱜ ᱛᱤᱱᱟᱹᱜ ᱞᱟᱹᱴᱩ ᱢᱤᱫᱴᱮᱱ ᱫᱤᱱ ᱠᱟᱱᱟ ᱥᱟᱱᱛᱟᱲ ᱠᱚᱣᱟᱜ, ᱵᱟᱠᱚ ᱵᱟᱰᱟᱭᱟ᱾ ᱫᱷᱚᱨᱟᱣ ᱠᱟᱜ ᱯᱮ, ᱟᱵᱚ ᱯᱷᱩᱴᱵᱚᱞ ᱜᱟᱛᱮᱜ ᱵᱚᱱ ᱠᱳᱞ ᱟᱠᱟᱫ ᱠᱚᱣᱟ ᱠᱚᱲᱟ ᱠᱚ, ᱥᱮᱵᱚᱱ ᱧᱮᱞ ᱟᱠᱟᱫ ᱠᱚᱣᱟ, ᱡᱤᱛᱟᱹᱣ ᱞᱮᱱᱠᱷᱟᱱ ᱠᱚ ᱛᱤᱱᱟᱹᱜ ᱨᱟᱹᱥᱠᱟᱹ ᱠᱚ ᱟᱹᱭᱠᱟᱹᱣᱟ ᱵᱟᱝ? ᱟᱹᱰᱤ ᱨᱟᱹᱥᱠᱟᱹ, ᱟᱹᱰᱤ ᱨᱟᱹᱥᱠᱟᱹ ᱠᱚ ᱟᱹᱭᱠᱟᱹᱣᱟ ᱥᱮ ᱵᱟᱝ? ᱟᱨ ᱪᱮᱫ ᱞᱮᱠᱟ ᱠᱚ ᱦᱚᱦᱚᱭᱟ? ᱦᱤᱯ ᱦᱤᱯ ᱦᱩᱨᱨᱟ, ᱦᱤᱯ ᱦᱤᱯ ᱦᱩᱨᱨᱟ᱾ ᱟᱨ ᱡᱟᱦᱟᱸ ᱛᱤᱱᱟᱹᱜ ᱴᱟᱠᱟ ᱜᱮᱠᱚ ᱡᱤᱛᱟᱹᱣ ᱟᱠᱟᱱ ᱥᱮ ᱠᱟᱯ ᱠᱚᱠᱚ ᱡᱤᱛᱟᱹᱣ ᱟᱠᱟᱱ, ᱚᱱᱟ ᱠᱚ ᱩᱫᱩᱜᱟ ᱡᱮ ᱟᱞᱮ ᱞᱮ ᱡᱤᱛᱟᱹᱣ ᱟᱠᱟᱱᱟ᱾ ᱛᱚ ᱛᱤᱦᱤᱧᱟᱜ ᱫᱤᱱ ᱫᱚ ᱱᱚᱜᱼᱚᱭ ᱡᱟᱦᱟᱸ ᱛᱤᱱᱟᱹᱜ ᱜᱮ ᱟᱵᱚ ᱢᱮᱱᱟᱜ ᱵᱚᱱ, ᱡᱤᱛᱟᱹᱣ ᱟᱠᱟᱱᱟ ᱵᱚᱱ᱾ ᱟᱵᱚ ᱫᱚᱵᱚᱱ ᱡᱤᱛᱟᱹᱣ ᱟᱠᱟᱱᱟ᱾ ᱪᱮᱫ ᱞᱮᱠᱟ ᱵᱚᱱ ᱡᱤᱛᱟᱹᱣ ᱟᱠᱟᱱᱟ, ᱤᱧ ᱞᱟᱹᱭ ᱟᱯᱮ ᱠᱟᱱᱟ ᱱᱟᱦᱟᱜ᱾ ᱛᱤᱦᱤᱧ 22ᱥᱮ ᱰᱤᱥᱮᱢᱵᱚᱨ ᱠᱟᱱᱟ᱾ ᱟᱨ ᱱᱚᱰᱮ ᱵᱟᱨᱭᱟ ᱯᱷᱳᱴᱳ ᱯᱮ ᱧᱮᱞᱮᱫ ᱠᱟᱱ ᱛᱟᱵᱚᱱᱟ᱾ ᱱᱩᱭᱟᱜ ᱧᱩᱛᱩᱢ ᱫᱚ ᱥᱤᱫᱩ ᱢᱩᱨᱢᱩ ᱠᱟᱱᱟ᱾ ᱦᱮᱸ, 1855 ᱥᱟᱞ ᱨᱮ ᱠᱚ ᱞᱟᱹᱲᱦᱟᱹᱭ ᱞᱮᱱᱟ ᱵᱨᱤᱴᱤᱥ ᱠᱚ ᱵᱤᱨᱳᱫᱷ ᱪᱮᱛᱟᱱ ᱨᱮ, ᱡᱮ ᱟᱞᱮ ᱫᱚ ᱢᱤᱫᱴᱮᱱ ᱫᱤᱥᱚᱢ ᱞᱟᱜᱟᱣ ᱟᱞᱮᱭᱟ, ᱟᱨ ᱟᱞᱮ ᱫᱚ ᱟᱞᱮ ᱞᱮᱠᱟᱞᱮ ᱥᱟᱥᱚᱱ ᱞᱮ ᱪᱟᱞᱟᱣᱟ, ᱟᱨ ᱟᱞᱮ ᱫᱚ ᱢᱟᱹᱞᱤᱠ ᱠᱟᱱᱟᱞᱮ, ᱥᱮ ᱵᱟᱝ? ᱟᱫᱚ ᱚᱱᱟ ᱞᱟᱹᱜᱤᱫ ᱛᱮᱠᱚ ᱞᱟᱹᱲᱦᱟᱹᱭ ᱞᱮᱱᱟ ᱟᱨ ᱠᱚ ᱡᱤᱛᱠᱟᱹᱨ ᱞᱮᱱᱟ᱾ ᱟᱨ ᱩᱱ ᱨᱮᱜᱮ ᱯᱟᱥ ᱞᱮᱱᱟ ᱪᱮᱫ? ᱥᱟᱱᱛᱟᱞ ᱯᱟᱨᱜᱟᱱᱟ ᱴᱮᱱᱮᱱᱥᱤ ᱮᱠᱴ, ᱡᱟᱦᱟᱸ ᱫᱚ ᱟᱯᱮ ᱱᱤᱭᱟᱹ ᱠᱚᱨᱮ ᱡᱚᱛᱚ ᱡᱟᱭᱜᱟ ᱨᱮᱜᱮ ᱱᱤᱭᱟᱹ ᱥᱚᱢᱚᱥᱥᱟ ᱢᱮᱱᱟᱜᱼᱟ, ᱡᱮ ᱟᱵᱚᱣᱟᱜ ᱡᱩᱢᱤ ᱠᱚ ᱨᱮᱡ ᱮᱫ ᱵᱚᱱᱟ᱾ ᱟᱯᱮ ᱱᱚᱰᱮ ᱠᱷᱚᱱ ᱦᱟᱱᱛᱮ ᱯᱩᱨᱩᱵ ᱥᱮᱫ ᱯᱮ ᱠᱚᱭᱚᱜ ᱞᱮᱠᱷᱟᱡ ᱱᱚᱝᱠᱟᱱᱟᱜ ᱜᱷᱚᱴᱚᱱᱟ ᱱᱤᱭᱟᱹ ᱠᱚᱭᱮᱠ ᱢᱟᱥ, ᱠᱚᱭᱮᱠ ᱵᱚᱪᱷᱚᱨ ᱞᱟᱦᱟ ᱨᱮᱯᱮ ᱧᱮᱞ ᱟᱠᱟᱫᱟ ᱡᱮ ᱟᱯᱮ ᱠᱚ ᱨᱮᱡ ᱟᱠᱟᱫ ᱯᱮᱭᱟ᱾ ᱱᱚᱝᱠᱟ ᱜᱮ ᱥᱟᱱᱟᱢ ᱡᱟᱭᱜᱟ ᱨᱮᱜᱮ ᱢᱮᱱᱟᱜᱼᱟ᱾ ᱱᱚᱜᱼᱚᱭ ᱡᱮ ᱤᱧ ᱞᱟᱹᱭ ᱠᱮᱫ ᱥᱟᱱᱛᱟᱞ ᱯᱟᱨᱜᱟᱱᱟ ᱴᱮᱱᱮᱱᱥᱤ ᱮᱠᱴ, ᱟᱢ ᱦᱚᱸᱢ ᱥᱟᱱᱛᱟᱞ ᱠᱟᱱᱟ, ᱤᱧ ᱦᱚᱸᱧ ᱥᱟᱱᱛᱟᱞ ᱠᱟᱱᱟ, ᱠᱤᱱᱛᱩ ᱟᱢ ᱟᱨ ᱤᱧ ᱧᱩᱛᱩᱢ ᱛᱮ, ᱟᱵᱚᱣᱟᱜ ᱧᱩᱛᱩᱢ ᱛᱮ ᱢᱤᱫᱴᱮᱱ ᱠᱟᱹᱱᱩᱱ ᱢᱮᱱᱟᱜᱼᱟ, ᱡᱟᱦᱟᱸ ᱫᱚ ᱚᱠᱚᱭᱟᱜ ᱡᱟᱹᱛᱤᱭᱟᱜ ᱧᱩᱛᱩᱢ ᱛᱮᱦᱚᱸ ᱠᱟᱹᱱᱩᱱ ᱵᱟᱹᱱᱩᱜᱼᱟ᱾ ᱱᱤᱭᱟᱹ ᱫᱷᱟᱹᱨᱛᱤ ᱨᱮ ᱡᱟᱦᱟᱸ ᱛᱤᱱᱟᱹᱜ ᱡᱟᱹᱛᱤ ᱢᱮᱱᱟᱜ ᱠᱚ, ᱩᱱᱠᱩᱣᱟᱜ ᱧᱩᱛᱩᱢ ᱛᱮ ᱠᱟᱹᱱᱩᱱ ᱵᱟᱹᱱᱩᱜᱼᱟ᱾ ᱥᱟᱱᱛᱟᱞ ᱯᱟᱨᱜᱟᱱᱟ ᱴᱮᱱᱮᱱᱥᱤ ᱮᱠᱴ ᱯᱟᱥ ᱮᱱᱟ, ᱩᱱ ᱠᱷᱚᱡ ᱚᱞ ᱛᱟᱦᱮᱸᱭᱮᱱᱟ, ᱟᱨ ᱩᱱ ᱠᱷᱚᱡ ᱱᱤᱛ ᱫᱷᱟᱹᱵᱤᱡ ᱨᱮᱦᱚᱸ ᱠᱷᱟᱹᱞᱤ ᱵᱷᱟᱨᱚᱛ ᱫᱤᱥᱚᱢ ᱥᱩᱢᱩᱝ ᱫᱚ ᱵᱟᱝ, ᱵᱟᱨᱦᱮ ᱫᱤᱥᱚᱢ ᱨᱮᱦᱚᱸ ᱥᱟᱱᱛᱟᱲᱟᱜ ᱡᱚᱢᱤ ᱫᱚ ᱵᱟᱝ ᱟᱹᱠᱷᱨᱤᱧᱚᱜᱼᱟ ᱥᱮ ᱟᱨ ᱵᱟᱠᱚ ᱠᱤᱨᱤᱧ ᱫᱟᱲᱮᱭᱟᱜᱼᱟ᱾ ᱡᱩᱫᱤ ᱡᱟᱦᱟᱸᱭᱮ ᱠᱤᱨᱤᱧ ᱟᱠᱟᱫᱼᱟ, ᱛᱟᱦᱚᱞᱮ ᱠᱷᱟᱡ ᱡᱟᱹᱞᱤᱭᱟᱭ᱾ ᱡᱟᱹᱞᱤ ᱢᱟᱱᱮ ᱫᱚ ᱚᱱᱟ ᱫᱚ ᱩᱱᱤ, ᱚᱱᱟ ᱡᱚᱢᱤ ᱨᱮᱱ ᱢᱟᱹᱞᱤᱠ ᱚᱠᱚᱭ ᱠᱟᱱᱟᱭ, ᱥᱟᱱᱛᱟᱲ ᱠᱚᱲᱟ ᱜᱤᱫᱽᱨᱟᱹ, ᱩᱱᱤ ᱡᱟᱦᱟᱸ ᱛᱤᱥ ᱜᱮ ᱦᱮᱡ ᱫᱟᱲᱮᱣᱟᱭᱟ᱾ ᱛᱚ ᱟᱵᱚᱣᱟᱜ ᱡᱚᱢᱤ ᱫᱚ ᱵᱟᱝ ᱟᱹᱠᱷᱨᱤᱧᱚᱜᱼᱟ ᱱᱤᱭᱟᱹ ᱠᱟᱹᱱᱩᱱ ᱛᱮᱜᱮ᱾ ᱚᱱᱟ ᱛᱮᱜᱮ ᱟᱵᱚ ᱨᱮᱱ ᱯᱩᱨᱠᱷᱟᱹ ᱠᱚᱠᱚ ᱞᱟᱹᱭ ᱟᱠᱟᱫᱼᱟ ᱡᱮ ᱵᱟᱝ, ᱟᱵᱚᱣᱟᱜ ᱡᱚᱢᱤ ᱫᱚ ᱵᱟᱝ ᱟᱹᱠᱷᱨᱤᱧᱚᱜᱼᱟ᱾ ᱫᱤᱠᱩ ᱦᱚᱸᱠᱚ ᱢᱮᱱᱟ, "ᱛᱳᱢᱟᱫᱮᱨ ᱡᱚᱢᱤ ᱵᱤᱠᱨᱤ ᱦᱚᱭ ᱱᱟ᱾" ᱦᱤᱱᱫᱤ ᱛᱮᱠᱚ ᱢᱮᱱᱟ, "ᱟᱯ ᱞᱳᱜᱳ ᱠᱟ ᱡᱟᱢᱤᱱ ᱡᱚ ᱦᱟᱭ ᱵᱤᱠᱨᱤ ᱵᱟᱴᱴᱟ ᱱᱟᱦᱤ ᱦᱳᱛᱟ ᱦᱟᱭ", ᱢᱮᱱᱟ ᱠᱚ᱾ ᱠᱟᱹᱱᱩᱱ ᱫᱚ ᱦᱚᱸᱜᱼᱚ ᱱᱚᱣᱟ ᱠᱟᱹᱱᱩᱱ ᱠᱟᱱ ᱜᱮᱭᱟ᱾ ᱟᱨ ᱚᱱᱟ ᱠᱟᱹᱱᱩᱱ ᱫᱚ ᱯᱟᱥ ᱞᱮᱱᱟ ᱛᱤᱦᱤᱧ ᱜᱮ, ᱮᱴᱟᱜ ᱫᱤᱱ ᱫᱚ ᱵᱟᱝ, ᱛᱤᱦᱤᱧ 22 ᱰᱤᱥᱮᱢᱵᱚᱨ᱾ ᱛᱟᱦᱞᱮ ᱟᱵᱚ ᱛᱤᱱᱟᱹᱜ ᱞᱟᱹᱴᱩ ᱵᱚᱱ ᱡᱤᱛᱠᱟᱹᱨ ᱟᱠᱟᱱᱟ, ᱛᱤᱱᱟᱹᱜ ᱞᱟᱹᱴᱩ ᱵᱚᱱ ᱡᱤᱛᱟᱹᱣ ᱟᱠᱟᱱᱟ᱾ ᱛᱚ ᱚᱱᱟ ᱵᱚᱱ ᱡᱤᱛᱠᱟᱹᱨ ᱟᱠᱟᱱᱟ ᱟᱨ ᱩᱱᱟᱹᱜ ᱵᱚᱱ ᱡᱤᱛᱟᱹᱣ ᱟᱠᱟᱱᱟ, ᱛᱟᱦᱚᱸ ᱟᱵᱚ ᱛᱟᱞᱟᱨᱮ ᱢᱤᱫᱴᱮᱱ ᱨᱟᱹᱥᱠᱟᱹ ᱵᱟᱹᱱᱩᱜᱼᱟ᱾ ᱢᱤᱫᱴᱮᱡ ᱰᱮ ᱰᱮ ᱢᱟᱱᱮ 24 ᱦᱟᱛ ᱟᱨ 15 ᱦᱟᱛ ᱢᱟᱴᱷ ᱨᱮ ᱰᱮ ᱰᱮ ᱯᱷᱩᱴᱵᱚᱞ ᱜᱟᱛᱮ ᱠᱟᱛᱮ ᱡᱤᱛᱠᱟᱹᱨᱚᱜᱼᱟᱭ, ᱚᱱᱟᱨᱮ ᱛᱤᱱᱟᱹᱜ ᱨᱟᱹᱥᱠᱟᱹ, ᱛᱤᱱᱟᱹᱜ ᱨᱟᱹᱥᱠᱟᱹ᱾ ᱟᱨ ᱟᱵᱚ ᱢᱤᱫᱴᱮᱱ ᱠᱟᱹᱱᱩᱱ ᱟᱵᱚ ᱵᱚᱱ ᱡᱤᱛᱠᱟᱹᱨ ᱟᱠᱟᱱᱟ, ᱢᱤᱫᱴᱮᱱ ᱫᱤᱥᱚᱢ ᱵᱚᱱ ᱡᱤᱛᱠᱟᱹᱨ ᱟᱠᱟᱱᱟ, ᱥᱟᱱᱛᱟᱞ ᱯᱟᱨᱜᱟᱱᱟ᱾ ᱪᱮᱫ ᱢᱮᱱᱟᱜ ᱯᱮᱭᱟ, ᱱᱤᱭᱟᱹ ᱫᱤᱥᱚᱢ ᱫᱚ ᱟᱯᱮ ᱪᱟᱞᱟᱣ ᱯᱮ, ᱟᱨ ᱛᱮᱦᱮᱧ ᱫᱚ ᱟᱯᱮ ᱢᱟᱹᱞᱤᱠ ᱠᱟᱱᱟ ᱯᱮ᱾ ᱪᱮᱫ ᱞᱮᱠᱟᱛᱮ ᱯᱮ ᱢᱟᱹᱞᱤᱠ ᱠᱟᱱᱟ? ᱱᱚᱜᱼᱚᱭ Santal Pargana Tenancy Act, Tenancy Act, Act ᱢᱟᱱᱮ ᱫᱚ ᱟᱭᱤᱱ, ᱟᱨ ᱮᱠᱴ ᱢᱟᱱᱮ ᱠᱟᱹᱢᱤ ᱦᱚᱸᱵᱚᱱ ᱢᱮᱛᱟᱜ ᱜᱮᱭᱟ᱾ ᱛᱚ ᱱᱚᱜᱼᱚ ᱱᱚᱣᱟ ᱟᱭᱤᱱ ᱛᱮᱭᱟᱨ ᱟᱠᱟᱱᱟ᱾ ᱛᱚ ᱱᱩᱱᱟᱹᱜ ᱨᱟᱹᱥᱠᱟᱹ ᱛᱮᱦᱮᱧ ᱫᱤᱱ ᱨᱮ ᱟᱵᱚ ᱡᱩᱫᱤ ᱚᱱᱠᱟ ᱧᱩ ᱠᱟᱛᱮ ᱱᱟᱥᱮᱭᱟᱜ ᱵᱚᱱ ᱦᱟᱹᱱᱤ ᱵᱚᱱ ᱜᱩᱛᱩ ᱵᱟᱲᱟᱭᱮᱭᱟ, ᱱᱩᱭ ᱵᱚᱱ ᱜᱩᱛᱩ ᱵᱟᱲᱟᱭᱮᱭᱟ, ᱚᱱᱠᱟᱱ ᱫᱤᱱ ᱠᱟᱱᱟ ᱛᱮᱦᱮᱧ? ᱮᱠᱫᱚᱢ ᱵᱟᱝ ᱠᱟᱱᱟ᱾ ᱟᱹᱰᱤ ᱨᱟᱹᱥᱠᱟᱹ ᱫᱤᱱ ᱛᱟᱦᱮᱸ ᱠᱟᱱᱟ᱾ ᱮᱠᱫᱚᱢ ᱛᱚ ᱛᱩᱢᱫᱟᱜ ᱴᱟᱢᱟᱠ ᱛᱟᱦᱮᱸ ᱠᱚᱜᱼᱟ, ᱟᱯᱮ ᱠᱚᱦᱚᱸ ᱯᱮ ᱥᱮᱨᱮᱧ ᱠᱮᱭᱟ, ᱩᱱᱠᱩ ᱢᱟᱨᱟᱝᱵᱟ ᱚᱠᱚᱭᱴᱟᱜ ᱨᱚᱲᱮᱫ ᱠᱟᱱ ᱛᱟᱦᱮᱸ, ᱩᱱᱤ ᱦᱚᱸᱭ ᱛᱩᱢᱫᱟᱜ ᱮ ᱨᱩ ᱠᱮᱭᱟ, ᱵᱟᱹᱠᱤ ᱵᱟᱫ ᱠᱚᱲᱟ ᱠᱚ ᱟᱠᱚᱣᱟᱜ ᱨᱟᱹᱥᱠᱟᱹ ᱠᱚ ᱥᱚᱫᱚᱨ ᱠᱮᱭᱟ᱾ ᱛᱚ ᱟᱹᱰᱤ ᱨᱟᱹᱥᱠᱟᱹ ᱫᱤᱱ ᱠᱟᱱᱟ᱾ ᱟᱵᱚ ᱦᱟᱥᱟ ᱦᱚᱸᱵᱚᱱ ᱡᱤᱛᱠᱟᱹᱨ ᱠᱟᱱᱟ᱾ ᱛᱚ ᱱᱚᱣᱟ ᱠᱷᱚᱱ ᱞᱟᱹᱴᱩ ᱤᱭᱟᱹ ᱫᱚ ᱵᱟᱝ ᱠᱟᱱᱟ᱾ ᱱᱚᱜᱼᱚᱭ ᱤᱧ ᱮᱱᱟᱱᱚᱜ ᱤᱧ ᱢᱮᱱ ᱠᱮᱫ ᱡᱮ ᱟᱢ ᱦᱚᱸ ᱥᱟᱱᱛᱟᱲ ᱠᱟᱱᱟᱢ, ᱤᱧ ᱦᱚᱸᱧ ᱥᱟᱱᱛᱟᱲ ᱠᱟᱱᱟ, ᱩᱱᱤ ᱦᱚᱸᱭ ᱥᱟᱱᱛᱟᱲ ᱠᱟᱱᱟ᱾ ᱛᱮᱦᱮᱧ ᱟᱢᱮᱨᱤᱠᱟ ᱨᱮ ᱚᱠᱚᱭ ᱢᱮᱱᱟᱭ, ᱩᱱᱤ ᱦᱚᱸ ᱥᱟᱱᱛᱟᱲ ᱠᱟᱱᱟ᱾ ᱩᱱᱤ ᱥᱟᱱᱛᱟᱲ ᱠᱟᱱ ᱠᱷᱟᱡ ᱩᱱᱤ ᱦᱚᱸ ᱥᱟᱱᱛᱟᱲᱤ ᱛᱮᱜᱮᱭ ᱨᱚᱨᱚᱲ ᱠᱟᱱᱟ᱾ ᱛᱮᱦᱮᱧ ᱜᱟᱯᱟ ᱢᱟ ᱤᱭᱩᱴᱩᱵᱽ ᱠᱚᱨᱮ ᱵᱚᱱ ᱧᱮᱞᱮᱫ ᱠᱚᱣᱟ, ᱛᱮᱦᱮᱧ ᱯᱷᱮᱥᱵᱩᱠ ᱠᱚᱨᱮ ᱵᱚᱱ ᱧᱮᱞᱮᱫ ᱠᱚᱣᱟ ᱡᱮ ᱥᱟᱱᱛᱟᱲᱤ ᱛᱮᱠᱚ ᱨᱚᱲ ᱠᱟᱱᱟ᱾ ᱚᱠᱟᱨᱮ ᱢᱮᱱᱟᱭᱟ? ᱟᱢᱮᱨᱤᱠᱟ ᱨᱮ, ᱠᱟᱱᱟᱰᱟ ᱨᱮ, ᱪᱟᱭᱱᱟ ᱨᱮ᱾ ᱠᱤᱱᱛᱩ ᱩᱱᱠᱩ ᱥᱟᱱᱛᱟᱲᱤ ᱨᱚᱲ ᱵᱟᱠᱚ ᱦᱤᱲᱤᱧ ᱠᱟᱫᱟ, ᱨᱚᱲ ᱫᱟᱠᱚ ᱚᱸᱰᱮ ᱠᱷᱚᱡ ᱦᱚᱸ᱾ ᱟᱨ ᱟᱵᱚ ᱱᱤᱭᱟᱹ ᱠᱚᱨᱮᱱ ᱢᱮᱱᱟᱜ ᱠᱚᱣᱟ, ᱡᱟᱦᱟᱸ ᱫᱚ ᱟᱢᱤ, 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 ᱟᱢᱟ, ᱮ ᱵᱟᱵᱟ, ᱟᱢᱤ ᱱᱟ, ᱟᱢᱤ ᱡᱟᱵᱚ ᱱᱟ ᱟᱡᱠᱮ᱾ ᱟᱵᱚ ᱥᱟᱱᱛᱟᱲ ᱠᱟᱱᱟ ᱠᱚ᱾ ᱵᱤᱦᱟᱨ ᱥᱮᱫ ᱮᱢ ᱵᱚᱞᱚ ᱞᱮᱱᱠᱷᱟᱱ, "ᱯᱟᱯᱟ, ᱦᱟᱢᱠᱳ ᱠᱷᱟᱨᱤᱫᱱᱟ ᱯᱟᱲᱮᱜᱟ, ᱦᱟᱢᱠᱳ ᱠᱷᱟᱨᱤᱫ ᱠᱮ ᱫᱤᱡᱤᱭᱮ ᱮᱠ ᱡᱮᱠᱮᱴ᱾" ᱢᱟᱱᱮ ᱥᱟᱱᱛᱟᱲ ᱠᱟᱱᱟᱭ, ᱢᱮᱱᱠᱷᱟᱱ ᱵᱟᱭ ᱨᱚᱲᱟ᱾ ᱛᱟᱦᱞᱮ ᱱᱤᱭᱟᱹ ᱠᱷᱚᱡ ᱞᱟᱹᱴᱩ ᱞᱟᱡᱟ ᱯᱟᱲᱟ ᱠᱟᱛᱷᱟ ᱫᱚ ᱟᱨ ᱪᱮᱫ ᱦᱚᱸ ᱵᱟᱝ ᱦᱩᱭ ᱫᱟᱲᱮᱭᱟᱜᱼᱟ ᱢᱤᱫᱴᱮᱱ ᱥᱟᱱᱛᱟᱲ ᱞᱟᱹᱜᱤᱫ᱾ ᱟᱨ ᱩᱱᱠᱩ ᱟᱢᱮᱨᱤᱠᱟ ᱨᱮ ᱛᱟᱦᱮᱸ ᱠᱟᱛᱮ, ᱪᱟᱭᱱᱟ ᱨᱮ ᱛᱟᱦᱮᱸ ᱠᱟᱛᱮ, ᱩᱱᱠᱩ, ᱚᱱᱮ ᱠᱚ ᱢᱮᱱᱟ, ᱥᱤᱝᱜᱟᱯᱩᱨ ᱨᱮ ᱛᱟᱦᱮᱸ ᱠᱟᱛᱮ, ᱠᱟᱱᱟᱰᱟ ᱨᱮ ᱛᱟᱦᱮᱸ ᱠᱟᱛᱮ, ᱚᱥᱴᱨᱮᱞᱤᱭᱟ ᱨᱮ ᱛᱟᱦᱮᱸ ᱠᱟᱛᱮ, ᱟᱯᱷᱨᱤᱠᱟ ᱨᱮ ᱛᱟᱦᱮᱸ ᱠᱟᱛᱮ, ᱟᱹᱰᱤ ᱜᱟᱱ ᱜᱮ ᱚᱱᱠᱟ ᱥᱟᱱᱛᱟᱲ ᱨᱚᱲ ᱵᱟᱠᱚ ᱦᱤᱲᱤᱧ ᱟᱠᱟᱫᱟ ᱟᱨ ᱥᱟᱱᱛᱟᱲ ᱨᱚᱲ ᱠᱟᱞᱪᱟᱨ ᱠᱚ ᱪᱮᱫ ᱟᱠᱚ ᱠᱟᱱᱟ᱾ ᱛᱮᱦᱮᱧᱟᱜ ᱫᱤᱱ ᱨᱮ ᱩᱱᱠᱩ ᱡᱤᱛᱠᱟᱹᱨ ᱠᱮᱫᱟ᱾ ᱟᱨ ᱱᱚᱜᱼᱚᱭ ᱥᱟᱱᱛᱟᱲ ᱠᱟᱱᱟ ᱵᱚᱱ, ᱵᱷᱟᱥᱟ ᱵᱚᱱ ᱡᱤᱛᱠᱟᱹᱨ ᱠᱮᱫᱟ᱾ ᱱᱩᱭ ᱯᱮ ᱧᱮᱞᱮ ᱠᱟᱱᱟ, ᱥᱟᱞᱠᱷᱟᱱ ᱢᱩᱨᱢᱩ᱾ ᱱᱩᱭ ᱫᱚ ᱥᱟᱞᱠᱷᱟᱱ ᱢᱩᱨᱢᱩ ᱠᱟᱱᱟ᱾ ᱩᱱᱤ ᱪᱮᱫ ᱞᱮᱠᱟ, ᱱᱩᱭ ᱥᱤᱫᱩ ᱢᱩᱨᱢᱩ ᱟᱨ ᱩᱱᱤ ᱥᱚᱸᱜᱮ ᱛᱮ ᱟᱨᱦᱚᱸ ᱟᱡᱨᱮᱱ ᱵᱚᱭᱦᱟᱭ ᱛᱟᱦᱮᱸ ᱠᱟᱱᱟ, ᱟᱨ ᱢᱤᱥᱨᱟ ᱦᱚᱸᱭ ᱛᱟᱦᱮᱸ ᱠᱟᱱᱟ᱾ ᱢᱟᱱᱮ ᱟᱠᱚ ᱚᱲᱟᱜ ᱨᱮᱱ ᱡᱚᱛᱚ ᱦᱚᱲ ᱠᱚ ᱠᱩᱨᱩᱢᱩᱴᱩ ᱠᱮᱫᱟ ᱡᱮ ᱦᱟᱥᱟ ᱡᱤᱛᱠᱟᱹᱨ ᱞᱟᱜᱟᱣ ᱵᱚᱱᱟ, ᱛᱚᱵᱮ ᱟᱹᱱᱤᱡ ᱜᱮ ᱟᱵᱚ ᱢᱟᱹᱞᱤᱠ ᱵᱚᱱ ᱦᱩᱭ ᱫᱟᱲᱮᱭᱟᱜᱼᱟ᱾ ᱯᱨᱚᱫᱷᱟᱱ ᱢᱚᱱᱛᱨᱤ ᱦᱚᱸᱭ ᱢᱮᱱᱫᱟ ᱥᱮ, ᱟᱯᱮ ᱫᱚ ᱟᱹᱫᱤᱵᱟᱹᱥᱤ ᱠᱟᱱᱟ ᱯᱮ, ᱢᱟᱹᱞᱤᱠ ᱠᱟᱱᱟ ᱯᱮ᱾ ᱢᱮᱱᱫᱟᱭ ᱥᱮ? ᱛᱮᱦᱮᱧ ᱨᱟᱥᱴᱨᱚᱯᱚᱛᱤ ᱚᱠᱚᱭ ᱠᱟᱱᱟᱭ? ᱫᱨᱚᱯᱚᱫᱤ ᱢᱩᱨᱢᱩ᱾ ᱵᱟᱰᱟᱭ ᱜᱮᱭᱟ ᱯᱮ ᱥᱮ? ᱚᱠᱚᱭ ᱠᱚ ᱢᱩᱨᱢᱩ ᱢᱮᱱᱟᱜ ᱯᱮᱭᱟ? ᱢᱮᱱᱟᱜ ᱯᱮ ᱜᱮᱭᱟ᱾ ᱟᱯᱮ ᱯᱮ ᱵᱟᱰᱟᱭ ᱜᱮᱭᱟ ᱡᱮ ᱫᱨᱚᱯᱚᱫᱤ ᱢᱩᱨᱢᱩ ᱨᱟᱥᱴᱨᱚᱯᱚᱛᱤ ᱠᱟᱱᱟᱭ? ᱢᱟᱱᱮ ᱨᱟᱥᱴᱨᱚᱯᱚᱛᱤ ᱢᱟᱱᱮ ᱵᱷᱟᱨᱚᱛ ᱨᱮᱱ ᱡᱚᱛᱚ ᱠᱷᱚᱡ ᱞᱟᱹᱴᱩ ᱦᱚᱲ ᱠᱟᱱᱟᱭ᱾ ᱩᱱᱤ ᱠᱷᱚᱡ ᱞᱟᱹᱴᱩ ᱦᱚᱲ ᱵᱟᱹᱱᱩᱭᱟ᱾ ᱯᱨᱚᱫᱷᱟᱱ ᱢᱚᱱᱛᱨᱤ ᱠᱷᱚᱱ ᱦᱚᱸ ᱠᱟᱹᱴᱤᱡ ᱜᱮᱭᱟᱭ ᱩᱱᱤ ᱠᱷᱚᱡ ᱫᱚ᱾ ᱱᱚᱨᱮᱱᱫᱨᱚ ᱢᱳᱫᱤ ᱩᱱᱤ ᱠᱷᱚᱡ ᱦᱚᱸ ᱠᱟᱹᱴᱤᱡ ᱜᱮᱭᱟ᱾ ᱛᱚ ᱟᱵᱚ ᱥᱟᱱᱛᱟᱲ ᱠᱩᱲᱤ ᱜᱤᱫᱽᱨᱟᱹ ᱢᱤᱫᱴᱮᱱ ᱨᱟᱥᱴᱨᱚᱯᱚᱛᱤ ᱦᱩᱭ ᱠᱟᱱᱟ, ᱯᱨᱚᱫᱷᱟᱱ ᱢᱚᱱᱛᱨᱤ ᱦᱚᱸᱭ ᱢᱮᱱᱫᱟ, ᱟᱨ ᱡᱚᱛᱚ ᱢᱩᱠᱠᱷᱚ ᱢᱚᱱᱛᱨᱤ ᱥᱚᱨᱠᱟᱨ ᱠᱚᱦᱚᱸ ᱠᱚ ᱢᱮᱱᱫᱟ ᱡᱮ ᱟᱯᱮ ᱫᱚᱯᱮ ᱢᱟᱹᱞᱤᱠ ᱠᱟᱱᱟ᱾ ᱟᱫᱚ ᱢᱟᱹᱞᱤᱠ ᱡᱩᱫᱤ ᱟᱡ ᱜᱮᱭ ᱢᱮᱱᱟ ᱡᱮ ᱤᱧ ᱵᱟᱝᱞᱟ ᱛᱮᱧ ᱨᱚᱲᱟ, ᱦᱩᱭᱩᱜᱼᱟ? ᱩᱱᱤᱭᱟᱜ ᱫᱟᱢ ᱛᱟᱦᱮᱱᱟ? ᱢᱟᱹᱞᱤᱠ ᱡᱩᱫᱤᱭ ᱢᱮᱱᱟ ᱤᱧᱟᱹᱜ ᱡᱩᱢᱤ ᱡᱟᱭᱜᱟᱧ ᱟᱹᱠᱷᱨᱤᱧ ᱪᱟᱵᱟ ᱜᱚᱫ ᱠᱟᱜᱼᱟ, ᱛᱚ ᱩᱱᱤ ᱢᱟᱹᱞᱤᱠᱮ ᱛᱟᱦᱮᱱᱟ? ᱵᱟᱭ ᱛᱟᱦᱮᱱᱟ᱾ ᱛᱚ ᱚᱱᱠᱟᱜᱮ ᱢᱟᱹᱞᱤᱠ, ᱟᱵᱚ ᱫᱚ ᱢᱟᱹᱞᱤᱠ ᱠᱟᱱᱟ ᱵᱚᱱ, ᱡᱚᱛᱚ ᱠᱷᱚᱡ ᱞᱟᱹᱴᱩ ᱠᱟᱛᱷᱟ ᱟᱵᱚ ᱢᱟᱹᱞᱤᱠ ᱠᱟᱱᱟ ᱵᱚᱱ, ᱚᱱᱟᱜᱮ ᱵᱟᱵᱚᱱ ᱵᱟᱰᱟᱭᱟ᱾ ᱛᱮᱦᱮᱧ ᱢᱟᱹᱞᱤᱠ ᱠᱟᱱᱟᱢ, ᱛᱮᱦᱮᱧ ᱡᱩᱫᱤ ᱟᱹᱣᱲᱤ ᱟᱹᱛᱷᱟᱹᱣᱲᱤᱢ ᱨᱚᱲ ᱞᱮᱠᱷᱟᱡ ᱦᱩᱭᱩᱜᱼᱟ? ᱟᱢ ᱫᱷᱚᱨᱟ ᱠᱟᱜ ᱢᱮ ᱟᱯᱮᱭᱟᱜ ᱡᱚᱛᱚ ᱦᱚᱲᱟᱜ 100 100 ᱠᱟᱛᱮ ᱵᱤᱜᱷᱟᱹ ᱡᱩᱢᱤ ᱢᱮᱱᱟᱜ ᱛᱟᱯᱮᱭᱟ, 100 ᱵᱤᱜᱷᱟᱹ ᱠᱟᱛᱮ ᱡᱚᱛᱚ ᱦᱚᱲᱟᱜ ᱢᱮᱱᱟᱜ ᱛᱟᱯᱮᱭᱟ, ᱟᱨ ᱟᱯᱮᱭᱟᱜ ᱫᱤᱢᱟᱜᱽ ᱵᱟᱹᱱᱩᱜ ᱛᱟᱯᱮᱭᱟ, ᱛᱟᱦᱞᱮ ᱚᱱᱟ ᱡᱩᱢᱤ ᱛᱟᱦᱮᱱ ᱛᱟᱯᱮᱭᱟ ᱥᱮ ᱪᱟᱵᱟᱜ ᱛᱟᱯᱮᱭᱟ? ᱢᱟᱥᱮ ᱞᱟᱹᱭ ᱯᱮ᱾ ᱪᱟᱵᱟᱜ ᱛᱟᱯᱮᱭᱟ, ᱵᱟᱝ ᱛᱟᱦᱮᱱ ᱜᱮᱭᱟ᱾ ᱠᱟᱨᱚᱱ ᱡᱩᱢᱤ ᱡᱟᱭᱜᱟ ᱛᱟᱦᱮᱱᱚᱜ ᱞᱟᱜᱟᱜ ᱠᱷᱟᱡ, ᱡᱩᱢᱤ ᱡᱟᱭᱜᱟ ᱛᱟᱦᱮᱱᱚᱜ ᱞᱟᱜᱟᱜ ᱠᱷᱟᱡ ᱪᱮᱫ ᱞᱟᱜᱟᱜᱼᱟ? ᱟᱢᱟᱜ ᱫᱤᱢᱟᱜᱽ ᱦᱚᱸ ᱞᱟᱜᱟᱜᱼᱟ, ᱥᱮ ᱵᱟᱝ? ᱡᱩᱢᱤ ᱡᱟᱭᱜᱟ ᱵᱟᱧᱪᱟᱣ ᱠᱷᱟᱡ ᱫᱤᱢᱟᱜᱽ ᱞᱟᱜᱟᱜᱼᱟ, ᱟᱨ ᱫᱤᱢᱟᱜᱽ ᱵᱟᱝ ᱛᱟᱦᱮᱱ ᱛᱟᱢ ᱠᱷᱟᱡ ᱚᱱᱟ ᱡᱩᱢᱤ ᱡᱟᱭᱜᱟ ᱵᱟᱝ ᱛᱟᱦᱮᱱ ᱛᱟᱢᱟ᱾ ᱡᱟᱦᱟᱸ ᱫᱚ ᱟᱵᱚ ᱱᱤᱭᱟᱹ ᱠᱚ ᱮᱞᱟᱠᱟ ᱨᱮᱯᱮ ᱧᱮᱞ ᱞᱮᱠᱷᱟᱡ ᱚᱱᱟ ᱯᱚᱨᱤᱥᱛᱷᱤᱛᱤ ᱯᱮ ᱵᱩᱡᱷᱟᱹᱣ ᱫᱟᱲᱮᱭᱟᱜᱼᱟ ᱡᱮ ᱵᱟᱝ, ᱥᱟᱹᱨᱤ ᱜᱮ ᱫᱤᱢᱟᱜᱽ ᱵᱟᱹᱱᱩᱜ ᱛᱮ ᱱᱩᱠᱩ ᱫᱚ ᱡᱩᱢᱤ ᱠᱚ ᱪᱟᱵᱟ ᱠᱮᱫ ᱛᱟᱠᱚᱣᱟ᱾ ᱦᱮᱸ, ᱯᱷᱟᱞᱱᱟ ᱥᱚᱨᱮᱱ ᱛᱟᱠᱚᱣᱟᱜ ᱫᱚ 100 ᱵᱤᱜᱷᱟᱹ ᱛᱟᱦᱮᱸ ᱠᱟᱱᱟ, ᱱᱩᱠᱩᱣᱟᱜ ᱫᱚ 50 ᱵᱤᱜᱷᱟᱹ ᱛᱟᱦᱮᱸ ᱠᱟᱱᱟ, ᱪᱟᱵᱟᱭᱮᱱ ᱛᱟᱠᱚᱣᱟ᱾ ᱟᱨ ᱱᱩᱠᱩᱣᱟᱜ ᱫᱚ ᱪᱮᱫ ᱦᱚᱸ ᱵᱟᱝ ᱛᱟᱦᱮᱸ ᱠᱟᱱᱟ᱾ ᱩᱱᱤ ᱯᱷᱟᱞᱱᱟ ᱡᱚᱞᱦᱟ, ᱩᱱᱤᱭᱟᱜ ᱫᱚ ᱪᱮᱫ ᱦᱚᱸ ᱵᱟᱝ ᱛᱟᱦᱮᱸ ᱠᱟᱱᱟ, ᱫᱤᱢᱟᱜᱽ ᱦᱮᱱᱟᱜ ᱛᱟᱭᱟ, 20 ᱵᱤᱜᱷᱟᱹᱭ ᱠᱤᱨᱤᱧ ᱡᱟᱣᱨᱟ ᱠᱮᱫᱟ᱾ ᱚᱱᱟ ᱫᱚ ᱟᱯᱮ ᱠᱚᱨᱮᱱᱟᱜ, ᱟᱯᱮ ᱠᱚᱣᱟᱜ ᱡᱩᱢᱤ ᱠᱟᱱ ᱜᱮᱭᱟ᱾ ᱪᱮᱫᱟᱜ? ᱫᱤᱢᱟᱜᱽ᱾ ᱟᱢ ᱢᱟᱹᱞᱤᱠ ᱠᱟᱱᱟᱢ, ᱟᱢ ᱫᱤᱢᱟᱜᱽ ᱦᱩᱭᱩᱜ ᱫᱚᱨᱠᱟᱨᱟ᱾ ᱟᱨ ᱫᱤᱢᱟᱜᱽ ᱡᱩᱫᱤ ᱵᱟᱹᱱᱩᱜ ᱛᱟᱢ ᱠᱷᱟᱡ, ᱟᱢ ᱢᱟᱹᱞᱤᱠ ᱠᱟᱛᱮ ᱢᱟᱹᱞᱤᱠ ᱞᱮᱠᱟ ᱵᱟᱢ ᱛᱟᱦᱮᱸ ᱫᱟᱲᱮᱭᱟᱜᱼᱟ᱾ ᱛᱚ ᱚᱱᱮ ᱚᱱᱠᱟ ᱜᱮ ᱫᱤᱢᱟᱜᱽ ᱮ ᱠᱷᱟᱴᱟᱣ ᱠᱮᱫᱟ ᱥᱟᱞᱠᱷᱟᱱ ᱢᱩᱨᱢᱩ ᱦᱚᱸ 2003 ᱥᱟᱞ ᱨᱮᱭᱟᱜ 22ᱥᱮ ᱰᱤᱥᱮᱢᱵᱚᱨ ᱦᱤᱞᱳᱜ᱾ ᱟᱨ ᱚᱞ ᱤᱱᱰᱤᱭᱟ ᱥᱟᱱᱛᱟᱞᱤ ᱵᱷᱟᱥᱟ ᱢᱳᱨᱪᱟ ᱫᱟᱨᱟᱭ ᱛᱮ ᱱᱤᱭᱟᱹ ᱰᱟᱞᱠᱷᱚᱞᱟ ᱨᱮᱦᱚᱸ ᱠᱚ ᱡᱟᱢ ᱠᱮᱫᱟ ᱨᱮᱞ᱾ ᱨᱮᱞ ᱞᱟᱭᱤᱱ ᱡᱟᱢ ᱫᱚ ᱠᱟᱹᱴᱤᱡ ᱢᱟᱹᱴᱤᱡ ᱠᱟᱛᱷᱟ ᱠᱟᱱᱟ? ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ᱾ ᱞᱟᱹᱴᱩ ᱞᱟᱹᱴᱩ ᱱᱮᱥᱱᱟᱞ ᱦᱟᱭᱣᱮ, 31 ᱱᱚᱢᱵᱚᱨ ᱡᱟᱛᱤᱭᱚ ᱥᱚᱲᱚᱠ, ᱚᱱᱟ ᱠᱚ ᱵᱚᱱᱫ ᱠᱮᱫᱟ᱾ ᱱᱚᱰᱮ ᱰᱟᱞᱠᱷᱚᱞᱟ ᱨᱮᱜᱮ ᱠᱚ ᱵᱚᱱᱫ ᱠᱮᱫᱟ᱾ ᱠᱟᱹᱴᱤᱡ ᱢᱟᱹᱴᱤᱡ ᱠᱟᱛᱷᱟ ᱫᱚ ᱵᱟᱝ, ᱱᱚᱝᱠᱟ ᱚᱞ ᱤᱱᱰᱤᱭᱟ ᱨᱮ ᱩᱱ ᱦᱤᱞᱳᱜ ᱠᱚ ᱵᱚᱱᱫᱚ ᱠᱮᱫᱟ᱾ ᱟᱨ ᱱᱩᱭ ᱥᱟᱞᱠᱷᱟᱱ ᱢᱩᱨᱢᱩ ᱢᱟᱱᱮ ᱯᱟᱨᱞᱤᱭᱟᱢᱮᱱᱴ, ᱚᱠᱟᱨᱮ ᱟᱵᱚ ᱟᱭᱤᱱ ᱯᱟᱥᱚᱜ ᱠᱟᱱᱟ, ᱱᱚᱜᱼᱚᱭ ᱨᱟᱵᱟᱝ ᱫᱤᱱ ᱵᱚᱞᱚᱭᱮᱱᱟ ᱦᱟᱸᱜ, ᱨᱟᱵᱟᱝ ᱫᱤᱱ ᱦᱤᱞᱳᱜ ᱵᱤᱞ ᱠᱚ ᱯᱟᱥ ᱠᱮᱫᱟ᱾ ᱟᱯᱮ ᱞᱮᱵᱟᱨ ᱠᱟᱱᱟ ᱯᱮ ᱥᱮ? ᱞᱮᱵᱟᱨ ᱠᱟᱹᱢᱤᱭᱟᱵᱚᱱ ᱛᱚ᱾ ᱟᱯᱮ ᱠᱚᱣᱟᱜ ᱱᱤᱭᱟᱹ ᱤᱫᱤ ᱠᱟᱛᱮ 100 ᱫᱤᱱᱮᱨ ᱠᱟᱡᱽ ᱯᱮ ᱵᱟᱰᱟᱭ ᱜᱮᱭᱟ? ᱚᱱᱟ 100 ᱫᱤᱱᱮᱨ ᱠᱟᱡᱽ ᱤᱫᱤ ᱠᱟᱛᱮ ᱢᱤᱫᱴᱮᱡ ᱵᱤᱞ ᱠᱚ ᱯᱟᱥ ᱠᱟᱫᱟ᱾ ᱦᱳᱭ, ᱚᱸᱰᱮ ᱚᱱᱟ ᱫᱚ ᱯᱟᱨᱞᱟᱢᱮᱱᱴ ᱠᱚ ᱢᱮᱛᱟᱜᱼᱟ᱾ ᱚᱸᱰᱮ ᱥᱮᱱ ᱠᱟᱛᱮ ᱱᱩᱭ ᱥᱟᱞᱠᱷᱟᱱ ᱢᱩᱨᱢᱩᱭ ᱢᱮᱱ ᱠᱮᱫᱟ, ᱟᱨ ᱱᱚᱣᱟ ᱥᱟᱱᱛᱟᱞᱤ ᱛᱮ ᱯᱨᱚᱛᱷᱚᱢᱮ ᱨᱚᱲ ᱠᱮᱫᱟ᱾ ᱤᱱᱟᱹ ᱞᱟᱦᱟᱨᱮ ᱥᱟᱱᱛᱟᱞᱤ ᱛᱮ ᱯᱟᱨᱞᱟᱢᱮᱱᱴ ᱨᱮ ᱵᱟᱠᱚ ᱨᱚᱲ ᱟᱠᱟᱫ ᱛᱟᱦᱮᱱᱟ᱾ ᱯᱨᱚᱛᱷᱚᱢᱮ ᱢᱮᱱ ᱠᱮᱫᱟ ᱡᱮ ᱤᱧ ᱥᱟᱱᱛᱟᱲ ᱠᱟᱹᱱᱟᱹᱧ ᱟᱨ ᱥᱟᱱᱛᱟᱞᱤ ᱵᱷᱟᱥᱟ ᱯᱟᱥᱚᱜ ᱫᱚᱨᱠᱟᱨᱟ, ᱥᱚᱝᱵᱤᱫᱷᱟᱱ ᱨᱮᱭᱟᱜ 8 ᱥᱤᱰᱩᱞ ᱨᱮ ᱥᱮᱞᱮᱫᱚᱜ ᱫᱚᱨᱠᱟᱨᱟ, ᱟᱨ ᱚᱱᱟ ᱥᱚᱸᱜᱮ ᱥᱚᱸᱜᱮ ᱛᱮ ᱵᱳᱰᱳ ᱵᱷᱟᱥᱟ ᱦᱚᱸ᱾ ᱟᱨ ᱩᱱ ᱥᱚᱢᱚᱭ ᱮ ᱢᱮᱱ ᱠᱮᱫᱟ ᱤᱧ ᱫᱚ ᱥᱟᱱᱛᱟᱞᱤ ᱛᱮᱧ ᱨᱚᱲᱟ᱾ ᱟᱨ ᱩᱱ ᱥᱚᱢᱚᱭ ᱮ ᱢᱮᱱ ᱠᱮᱫᱟ ᱡᱮ ᱤᱧ ᱫᱚ ᱥᱟᱱᱛᱟᱲ ᱠᱟᱹᱱᱟᱹᱧ, ᱥᱟᱞᱠᱷᱟᱱ ᱢᱩᱨᱢᱩ ᱠᱟᱹᱱᱟᱹᱧ, ᱟᱨ ᱢᱤᱫᱴᱮᱡ ᱮᱢᱯᱤ ᱠᱟᱹᱱᱟᱹᱧ, ᱱᱤᱭᱟᱹ ᱵᱷᱟᱨᱚᱛ ᱨᱮᱱ ᱢᱤᱫᱴᱮᱡ ᱥᱚᱨᱠᱟᱨ ᱠᱟᱹᱱᱟᱹᱧ᱾ ᱟᱨ ᱤᱧ ᱛᱮᱦᱮᱧ ᱵᱷᱟᱥᱟᱧ ᱯᱟᱥ ᱦᱚᱪᱚ ᱠᱮᱫᱟ, ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱱᱚᱣᱟ ᱨᱟᱹᱥᱠᱟᱹ ᱥᱟᱱᱛᱟᱲ ᱠᱚ ᱛᱟᱞᱟ ᱨᱮᱦᱚᱸ ᱟᱹᱰᱤ ᱨᱟᱹᱥᱠᱟᱹ ᱦᱟᱹᱴᱤᱧᱚᱜᱼᱟ ᱟᱨ ᱨᱟᱹᱥᱠᱟᱹ ᱨᱮᱠᱚ ᱛᱟᱦᱮᱱᱟ᱾ ᱟᱨ ᱟᱠᱚᱣᱟᱜ ᱵᱷᱟᱥᱟ ᱛᱮ ᱚᱞᱚᱜ ᱯᱟᱲᱦᱟᱜ ᱟᱠᱚ ᱱᱤᱛᱚᱜ᱾ ᱟᱵᱚ ᱪᱟᱠᱞᱤᱭᱟ ᱨᱮᱦᱚᱸ ᱟᱹᱰᱤ ᱟᱭᱢᱟ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱜ ᱢᱮᱱᱟᱜᱼᱟ, ᱯᱨᱟᱭᱢᱟᱨᱤ ᱥᱠᱩᱞ, ᱱᱮᱛᱟᱨ ᱠᱚᱞᱮᱡᱽ ᱨᱮᱦᱚᱸ ᱠᱚ ᱯᱟᱲᱦᱟᱣᱮᱫ ᱠᱚᱣᱟ, ᱨᱟᱭᱜᱚᱸᱡᱽ ᱨᱮ ᱪᱟᱞᱟᱜ ᱯᱮ, ᱤᱭᱩᱱᱤᱵᱷᱟᱨᱥᱤᱴᱤ ᱨᱮᱦᱚᱸ ᱠᱚ ᱯᱟᱲᱦᱟᱣᱮᱫ ᱠᱚᱣᱟ ᱥᱟᱱᱛᱟᱞᱤ ᱛᱮ᱾ ᱱᱤᱛᱚᱜ ᱢᱟᱥᱴᱟᱨ ᱠᱚ ᱠᱷᱚᱡᱚᱜᱚᱜ ᱠᱟᱱᱟ ᱥᱟᱱᱛᱟᱞᱤ ᱛᱮ, ᱡᱮ ᱥᱟᱱᱛᱟᱞᱤᱢ ᱵᱟᱲᱟᱭᱟ ᱥᱮ ᱵᱟᱝ᱾ ᱱᱤᱛᱚᱜ ᱯᱨᱚᱯᱷᱮᱥᱟᱨ ᱠᱚ ᱠᱷᱚᱡᱚᱜ ᱠᱟᱱᱟ ᱢᱟᱥᱴᱟᱨ ᱛᱮ᱾ ᱛᱤᱦᱤᱧ ᱠᱷᱚᱱ 3 ᱢᱟᱥ ᱞᱟᱦᱟᱨᱮ ᱟᱵᱚ ᱠᱳᱞᱠᱟᱛᱟ ᱦᱟᱭ ᱠᱳᱨᱴ ᱩᱱᱤ ᱵᱤᱜᱽᱜᱟᱯᱚᱱᱮ ᱩᱰᱩᱠ ᱠᱮᱫᱟ ᱡᱮ 73,000 ᱴᱟᱠᱟ ᱢᱟᱹᱦᱱᱟᱹ ᱚᱠᱚᱭ ᱚᱞᱪᱤᱠᱤᱭ ᱵᱟᱰᱟᱭᱟ ᱩᱱᱤ ᱥᱴᱟᱯ ᱞᱟᱜᱟᱣᱤᱧᱟ᱾ ᱥᱟᱱᱛᱟᱞᱤ ᱛᱮ ᱚᱞᱚᱜ ᱯᱟᱲᱦᱟᱜ ᱚᱠᱚᱭᱮ ᱵᱟᱰᱟᱭᱟ, ᱩᱱᱤᱭᱟᱜ ᱥᱟᱨᱴᱤᱯᱷᱤᱠᱮᱴ ᱚᱠᱚᱭᱟᱜ ᱢᱮᱱᱟᱜᱼᱟ, ᱩᱱᱤ ᱞᱟᱜᱟᱣᱤᱧᱟ᱾ 73,000 ᱴᱟᱠᱟ ᱠᱟᱛᱮ ᱵᱮᱛᱚᱱ᱾ ᱠᱳᱞᱠᱟᱛᱟ ᱦᱟᱭ ᱠᱳᱨᱴ ᱵᱤᱜᱽᱜᱟᱯᱚᱱᱮ ᱩᱰᱩᱠ ᱠᱮᱫᱟ, ᱥᱴᱟᱯ ᱞᱟᱜᱟᱣᱮᱭᱟ ᱢᱤᱫᱴᱮᱡ᱾ ᱪᱮᱫᱟᱜ ᱚᱸᱰᱮ ᱥᱟᱱᱛᱟᱞ ᱨᱚᱲ ᱦᱚᱲ ᱠᱚ ᱦᱤᱡᱩᱜᱚᱜ ᱠᱟᱱᱟ, ᱥᱟᱱᱛᱟᱞ ᱚᱞ ᱠᱟᱛᱮ ᱩᱠᱤᱞ ᱠᱚ ᱢᱮᱱᱟᱜ ᱠᱚᱣᱟ, ᱩᱱᱠᱩ ᱥᱟᱱᱛᱟᱞᱤ ᱛᱮᱠᱚ ᱚᱞ ᱫᱟ, ᱠᱮᱥ ᱠᱚ ᱯᱷᱟᱭᱞᱤᱝ ᱫᱟ᱾ ᱱᱤᱛᱚᱜ ᱩᱱᱤ ᱞᱟᱜᱟᱣᱟᱭ ᱠᱟᱱᱟ᱾ ᱛᱤᱦᱤᱧ ᱛᱚ ᱟᱵᱚ ᱥᱟᱱᱛᱟᱞᱤ ᱵᱷᱟᱥᱟ ᱚᱞᱪᱤᱠᱤ ᱛᱮ ᱯᱟᱲᱦᱟᱣ ᱠᱟᱛᱮ ᱛᱤᱱᱟᱹᱜ ᱞᱟᱹᱴᱩ ᱞᱟᱹᱴᱩ ᱡᱟᱭᱜᱟ ᱨᱮ ᱦᱩᱭᱩᱜᱚᱜ ᱠᱟᱱᱟ᱾ ᱠᱷᱟᱹᱞᱤ ᱱᱤᱭᱟᱹ ᱯᱚᱪᱷᱤᱢ ᱵᱟᱝᱜᱟᱞ ᱨᱮᱫᱚ ᱵᱟᱝ, ᱟᱵᱚ ᱵᱷᱟᱨᱚᱛ ᱫᱤᱥᱚᱢ ᱨᱮᱦᱚᱸ ᱦᱩᱭᱩᱜ ᱠᱟᱱᱟ᱾ ᱛᱤᱦᱤᱧ ᱜᱟᱯᱟ ᱦᱚᱞᱟ ᱢᱟᱦᱱᱫᱮᱨ ᱤᱧ ᱟᱸᱡᱚᱢ ᱠᱮᱫᱟ, ᱱᱮᱯᱟᱞ ᱥᱚᱨᱠᱟᱨ ᱩᱱᱤ ᱦᱚᱸ ᱚᱸᱰᱮ ᱚᱱᱟᱭ ᱢᱮᱱᱫᱟ ᱡᱮ ᱵᱟᱝ, ᱱᱤᱛᱚᱜ ᱥᱟᱱᱛᱟᱞᱤ ᱠᱚᱫᱚ ᱡᱟᱦᱟᱸ ᱠᱚ ᱢᱮᱱᱟᱜ ᱠᱚ ᱚᱞᱪᱤᱠᱤ ᱚᱠᱠᱷᱚᱨ ᱛᱮ ᱥᱟᱱᱛᱟᱞᱤ ᱵᱷᱟᱥᱟ ᱛᱮ ᱟᱠᱚᱣᱟᱜ ᱡᱟᱦᱟᱱᱟᱜ ᱟᱯᱚᱫ ᱵᱤᱯᱚᱫ ᱥᱮ ᱠᱮᱥ ᱢᱟᱢᱞᱟ ᱥᱮ ᱥᱚᱨᱠᱟᱨ ᱴᱷᱮᱱ ᱟᱵᱮᱫᱚᱱ ᱠᱚ ᱮᱢ ᱫᱟᱲᱮᱭᱟᱜᱼᱟ᱾ ᱱᱤᱛᱚᱜ ᱵᱟᱝᱞᱟᱫᱮᱥ ᱨᱮᱦᱚᱸ ᱮᱦᱚᱵᱟ ᱱᱟᱦᱟᱜ ᱱᱚᱝᱠᱟ ᱜᱮ᱾ ᱛᱚ ᱟᱵᱚ ᱱᱚᱜᱼᱚᱭ ᱩᱱᱟᱹᱜ ᱞᱟᱹᱴᱩ ᱡᱤᱱᱤᱥ ᱠᱟᱱᱟ ᱟᱨ ᱩᱱᱟᱹᱜ ᱢᱚᱡᱟᱜ ᱡᱤᱱᱤᱥ ᱠᱟᱱᱟ, ᱟᱵᱚ ᱠᱷᱟ ᱱᱟᱠᱷᱟᱭ ᱛᱮᱵᱚᱱ ᱵᱟᱹᱲᱤᱡ ᱠᱟᱜ ᱠᱟᱱᱟ᱾ ᱟᱵᱚ ᱛᱮ ᱢᱟᱹᱞᱤᱠ ᱠᱟᱱᱟ ᱵᱚᱱ, ᱠᱤᱱᱛᱩ ᱟᱵᱚ ᱢᱟᱹᱞᱤᱠ ᱨᱮᱭᱟᱜ ᱫᱤᱢᱟᱜᱽ ᱵᱟᱹᱱᱩᱜ ᱛᱟᱵᱚᱱᱟ᱾ ᱚᱱᱟ ᱠᱟᱨᱚᱱ ᱛᱮ ᱟᱵᱚ ᱵᱚᱱ ᱪᱟᱵᱟᱭᱮᱫᱟ᱾ ᱪᱮᱫ ᱞᱮᱠᱟ 100 ᱵᱤᱜᱷᱟᱹ ᱡᱚᱢᱤ ᱵᱚᱱ ᱪᱟᱵᱟᱭᱮᱫᱟ, ᱚᱱᱠᱟ ᱜᱮ ᱤᱧ ᱨᱚᱲᱮᱫ ᱠᱟᱱ, ᱚᱱᱟ ᱦᱚᱸ ᱵᱟᱝ, ᱥᱟᱱᱛᱟᱞᱤ ᱛᱮ ᱵᱟᱝ ᱨᱚᱲ ᱠᱟᱛᱮ ᱫᱤᱠᱩ ᱛᱮᱧ ᱨᱚᱲ ᱮᱫᱟ, ᱠᱤ ᱠᱚᱨᱵᱚ, ᱮᱠᱷᱟᱱᱮ ᱡᱟᱵᱚ, ᱮᱰᱟ ᱠᱩᱨᱩᱢ ᱱᱟ, ᱚᱰᱟ ᱠᱩᱨᱩᱢ ᱱᱟ, ᱦᱟᱹᱵᱤ ᱡᱟᱹᱵᱤ, ᱱᱚᱝᱠᱟ ᱵᱚᱱ ᱨᱚᱲ ᱮᱫᱟ ᱮᱴᱟᱜ ᱛᱮ᱾ ᱠᱤᱱᱛᱩ ᱟᱵᱚ ᱵᱟᱵᱚᱱ ᱠᱩᱨᱩᱢᱩᱴᱩᱭᱮᱫᱟ ᱡᱮ ᱫᱤᱠᱩᱧ ᱪᱮᱫ ᱟᱭᱟ, ᱱᱚᱣᱟ ᱫᱚ ᱥᱟᱱᱛᱟᱞᱤ ᱨᱚᱲ ᱠᱟᱱ᱾ ᱤᱧ ᱫᱚ ᱠᱳᱨᱴ ᱨᱮᱧ ᱪᱟᱹᱠᱨᱤᱭᱟ, ᱤᱧ ᱫᱚᱧ ᱠᱟᱹᱢᱤᱭᱟ, ᱡᱟᱡᱽ ᱯᱮ ᱧᱮᱞ ᱠᱟᱜ ᱠᱚᱜᱮᱭᱟ ᱟᱯᱮ? ᱩᱠᱤᱞ ᱫᱚᱯᱮ ᱧᱮᱞ ᱠᱟᱜ ᱠᱚᱜᱮᱭᱟ ᱯᱟᱥᱮᱡ, ᱥᱮ ᱵᱟᱝ? ᱡᱟᱡᱽ ᱯᱮ ᱧᱮᱞ ᱠᱟᱜ ᱠᱚᱜᱮᱭᱟ, ᱪᱮᱫ ᱞᱮᱠᱟ ᱠᱚ ᱧᱮᱞᱚᱜᱼᱟ? ᱡᱟᱡᱽ ᱫᱚ ᱟᱹᱰᱤ ᱡᱩᱫᱟᱹ ᱫᱚ ᱵᱟᱠᱚ ᱧᱮᱞᱚᱜᱼᱟ, ᱟᱵᱚ ᱠᱚ ᱞᱮᱠᱟ ᱜᱮᱠᱚ ᱧᱮᱞᱚᱜᱼᱟ᱾ ᱠᱤᱱᱛᱩ ᱩᱱᱠᱩ ᱡᱟᱡᱽ ᱥᱚᱸᱜᱮ ᱛᱮᱜᱮᱧ ᱠᱟᱹᱢᱤᱭᱟᱹᱧ᱾ ᱟᱫᱚ ᱩᱱᱠᱩ ᱡᱟᱡᱽ ᱥᱟᱢᱟᱝ ᱨᱮᱦᱚᱸ ᱤᱧ ᱫᱚ ᱥᱟᱱᱛᱟᱞᱤ ᱛᱮᱜᱮᱧ ᱨᱚᱲᱟ᱾ ᱟᱯᱮ ᱱᱚᱰᱮ ᱠᱷᱚᱡ ᱜᱮ ᱟᱹᱰᱤ ᱟᱭᱢᱟ ᱦᱚᱲ ᱠᱚ ᱪᱟᱞᱟᱣ ᱵᱟᱲᱟᱣᱟ᱾ ᱤᱧᱟᱹᱜ ᱚᱯᱷᱤᱥ ᱨᱮᱠᱚ ᱪᱟᱞᱟᱣ ᱞᱮᱱᱠᱷᱟᱱ ᱤᱧ ᱫᱚ ᱥᱟᱱᱛᱟᱞᱤ ᱛᱮᱜᱮᱧ ᱨᱚᱲᱟ, ᱡᱟᱦᱟᱸ ᱛᱤᱱᱟᱹᱜ ᱞᱟᱹᱴᱩ ᱢᱤᱱᱤᱥᱴᱟᱨ ᱮ ᱛᱟᱦᱮᱸ ᱦᱚᱪᱚᱣᱟᱱ᱾ ᱟᱨ ᱤᱧ ᱞᱟᱹᱭ ᱟᱭᱟ, ᱵᱷᱟᱹᱭ, ᱤᱧᱟᱹᱜ ᱦᱚᱸ ᱥᱟᱱᱛᱟᱞᱤ, ᱟᱨ ᱤᱧ ᱠᱚ ᱢᱤᱛᱟᱹᱧ ᱠᱟᱱ ᱛᱟᱦᱮᱱᱟ ᱡᱮ, "ᱟᱢ ᱫᱚ ᱥᱟᱱᱛᱟᱞᱤ ᱛᱮ ᱪᱮᱫᱟᱜ ᱮᱢ ᱨᱚᱲᱟ?" ᱵᱷᱟᱹᱭ, ᱤᱧ ᱪᱮᱫ ᱥᱟᱱᱛᱟᱞᱤ ᱛᱮ ᱪᱮᱫᱟᱜ ᱵᱟᱹᱧ ᱨᱚᱲᱟ? ᱟᱯᱮ ᱡᱚᱛᱚ ᱠᱟᱱᱟ ᱯᱮ ᱫᱤᱠᱩ᱾ ᱤᱧ ᱥᱟᱨᱟᱫᱤᱱ ᱜᱮ ᱡᱩᱫᱤ ᱫᱤᱠᱩ ᱛᱮᱧ ᱨᱚᱲᱟ, ᱛᱟᱦᱞᱮ ᱤᱧᱟᱹᱜ ᱵᱷᱟᱥᱟ ᱫᱚ ᱤᱧᱟᱹᱜ ᱥᱤᱵᱤᱞ ᱵᱟᱹᱱᱩᱜᱼᱟ? ᱤᱧ ᱯᱟᱲᱦᱟᱣ ᱟᱠᱟᱱᱟ, ᱨᱚᱵᱤᱱᱫᱨᱚᱱᱟᱛᱷ ᱠᱚᱵᱤᱛᱟᱧ ᱯᱟᱲᱦᱟᱣ ᱟᱠᱟᱱᱟ ᱡᱮ ᱟᱢᱟᱜ ᱟᱲᱟᱝ ᱟᱢᱛᱮ ᱨᱚᱲ ᱢᱮ, ᱟᱢᱟᱜ ᱟᱲᱟᱝ ᱛᱮ ᱟᱢ ᱵᱟᱢ ᱨᱚᱲ ᱞᱮᱠᱷᱟᱱ ᱟᱢ ᱵᱟᱢ ᱥᱮᱬᱟ ᱫᱟᱲᱮᱭᱟᱜᱼᱟ᱾ ᱛᱚ ᱯᱟᱲᱦᱟᱣ ᱦᱚᱪᱚ ᱠᱟᱫᱤᱧᱟ ᱟᱯᱮ ᱵᱟᱝᱞᱟ ᱛᱮ, ᱚᱱᱟᱛᱮ ᱨᱚᱵᱤᱱᱫᱨᱚᱱᱟᱛᱷ ᱴᱷᱟᱠᱩᱨᱟᱜ ᱠᱚᱵᱤᱛᱟᱧ ᱯᱟᱲᱦᱟᱣ ᱟᱠᱟᱱᱟ, ᱟᱨ ᱚᱱᱟᱛᱮ ᱤᱧ ᱪᱮᱫ ᱠᱮᱫᱟ, ᱟᱨ ᱚᱱᱟᱛᱮ ᱤᱧ ᱥᱟᱱᱛᱟᱞᱤ ᱛᱮᱧ ᱨᱚᱲ ᱠᱟᱱᱟ᱾ ᱟᱯᱮ ᱵᱟᱝᱞᱟ ᱛᱮ ᱵᱟᱯᱮ ᱯᱟᱲᱦᱟᱣ ᱦᱚᱪᱚ ᱞᱤᱧ ᱠᱷᱟᱡ, ᱛᱟᱦᱞᱮ ᱠᱷᱟᱡ ᱤᱧ ᱱᱚᱣᱟ ᱠᱟᱛᱷᱟ ᱩᱛᱛᱚᱨ ᱵᱟᱹᱧ ᱮᱢ ᱠᱮᱯᱮᱭᱟ᱾ ᱛᱚ ᱦᱚᱸᱜᱼᱚ ᱱᱚᱝᱠᱟᱱᱟᱜ ᱠᱟᱛᱷᱟ ᱠᱟᱱᱟ ᱡᱮ ᱟᱵᱚᱣᱟᱜ ᱨᱚᱲ ᱟᱵᱚᱛᱮ ᱟᱵᱚ ᱟᱞᱚᱵᱚᱱ ᱦᱤᱲᱤᱧ ᱢᱟ᱾ ᱚᱱᱟ ᱞᱟᱹᱜᱤᱫ ᱛᱮ ᱟᱵᱚ ᱛᱮᱦᱮᱧ 22ᱥᱮ ᱰᱤᱥᱮᱢᱵᱚᱨ 2003 ᱥᱟᱞ ᱦᱤᱞᱳᱜ ᱵᱷᱟᱨᱚᱛ ᱨᱮᱭᱟᱜ ᱯᱟᱨᱞᱟᱢᱮᱱᱴ ᱨᱮ ᱱᱩᱭ ᱥᱟᱞᱠᱷᱟᱱ ᱢᱩᱨᱢᱩᱭ ᱯᱟᱥ ᱦᱚᱪᱚ ᱠᱮᱫ ᱛᱟᱵᱚᱱᱟ᱾ ᱚᱱᱟ ᱞᱟᱹᱜᱤᱫ ᱛᱮ ᱛᱮᱦᱮᱧ ᱟᱵᱚ ᱩᱱᱠᱩ ᱵᱟᱦᱟ ᱵᱚᱱ ᱮᱢᱟᱭ ᱠᱟᱱ ᱠᱟᱱᱟ ᱡᱮ ᱠᱩᱥᱤ, ᱟᱵᱮᱱ ᱠᱷᱟᱹᱛᱤᱨ ᱛᱮ ᱟᱞᱮ ᱵᱟᱨᱭᱟ ᱫᱟᱲᱮ ᱞᱮ ᱧᱟᱢ ᱠᱮᱫᱟ, ᱢᱤᱫᱴᱮᱡ ᱦᱟᱥᱟ ᱞᱮ ᱡᱤᱛᱠᱟᱹᱨ ᱮᱱᱟ ᱟᱨ ᱢᱤᱫᱴᱮᱡ ᱫᱚ ᱵᱷᱟᱥᱟ ᱞᱮ ᱡᱤᱛᱠᱟᱹᱨ ᱮᱱᱟ᱾ ᱛᱮᱦᱮᱧ ᱱᱚᱣᱟ ᱵᱷᱟᱥᱟ ᱠᱷᱟᱹᱛᱤᱨ ᱛᱮ ᱟᱢ ᱡᱟᱦᱟᱸ ᱨᱮᱜᱮ ᱥᱮᱱ ᱠᱟᱛᱮ ᱮᱢ ᱨᱚᱲ ᱫᱟᱲᱮᱭᱟᱜᱼᱟ᱾ ᱟᱨ ᱵᱟᱝᱠᱷᱟᱱ ᱠᱚ ᱢᱮᱛᱟ ᱠᱚᱣᱟ, "এ, সাঁওতালি দিয়ে বলছে, বলিস না, লজ্জা লাগে না?" ᱚᱱᱠᱟ ᱠᱚ ᱢᱮᱱ ᱠᱮᱢᱟ᱾ ᱛᱮᱦᱮᱧ ᱩᱱᱠᱩ ᱦᱚᱸᱠᱚ ᱵᱟᱲᱟᱭᱟ, ᱵᱟᱝ, ᱤᱭᱟᱹ, ᱥᱟᱱᱛᱟᱞᱤ ᱵᱷᱟᱥᱟ ᱢᱮᱱᱟᱜ ᱛᱟᱠᱚᱣᱟ᱾ ᱩᱱᱠᱩ ᱵᱟᱝᱞᱟ ᱪᱮᱫ ᱞᱮᱠᱟ ᱫᱟᱲᱮ ᱢᱮᱱᱟᱜᱼᱟ ᱚᱱᱟ ᱵᱷᱟᱥᱟ ᱨᱮ, ᱚᱱᱠᱟ ᱜᱮ ᱥᱟᱱᱛᱟᱞᱤ ᱵᱷᱟᱥᱟ ᱨᱮᱦᱚᱸ ᱫᱟᱲᱮ ᱢᱮᱱᱟᱜᱼᱟ᱾ ᱱᱤᱛᱚᱜ ᱚᱱᱠᱟ ᱟᱨ ᱵᱟᱠᱚ ᱨᱚᱲᱟ ᱡᱟᱦᱟᱸ ᱨᱮᱜᱮᱢ ᱪᱟᱞᱟᱣ ᱞᱮᱱᱠᱷᱟᱱ᱾ ᱛᱚ ᱚᱱᱟᱛᱮ ᱤᱧ ᱫᱩᱧ ᱢᱮᱱᱫᱟ ᱡᱮ ᱥᱟᱱᱛᱟᱞᱤ ᱨᱚᱲ ᱟᱞᱚᱯᱮ ᱦᱤᱲᱤᱧᱟ᱾ ᱟᱨ ᱢᱟᱹᱞᱤᱠ ᱵᱮᱱᱟᱜ ᱯᱮ, ᱢᱟᱹᱞᱤᱠ ᱵᱮᱱᱟᱜ ᱞᱟᱹᱜᱤᱫ ᱟᱯᱮ ᱫᱤᱢᱟᱜᱽ ᱵᱮᱱᱟᱜ ᱞᱟᱜᱟᱣ ᱯᱮᱭᱟ᱾ ᱦᱮᱸ, ᱟᱨ ᱫᱤᱢᱟᱜᱽ ᱵᱮᱱᱟᱜ ᱞᱟᱹᱜᱤᱫ ᱫᱚ ᱚᱞᱚᱜ ᱯᱟᱲᱦᱟᱜ ᱞᱟᱜᱟᱜᱼᱟ, ᱚᱱᱟ ᱡᱟᱦᱟᱱᱟᱜ ᱵᱷᱟᱥᱟ ᱛᱮᱜᱮᱢ ᱚᱞᱚᱜ ᱯᱟᱲᱦᱟᱜ᱾ ᱛᱚ ᱛᱤᱦᱤᱧ ᱫᱚ ᱟᱵᱚ ᱡᱟᱦᱟᱸ ᱡᱟᱦᱟᱸ ᱨᱮᱜᱮ ᱢᱮᱱᱟᱜ ᱵᱚᱱ, ᱛᱤᱦᱤᱧ ᱥᱟᱱᱛᱟᱞᱤ ᱛᱮᱢ ᱨᱚᱲᱟ, ᱚᱱᱟ ᱞᱟᱹᱜᱤᱫ ᱛᱮ ᱛᱤᱦᱤᱧ 22ᱥᱮ ᱰᱤᱥᱮᱢᱵᱚᱨ ᱫᱚ ᱨᱟᱹᱥᱠᱟᱹ ᱫᱚᱨᱠᱟᱨᱟ᱾ ᱟᱢᱮᱢ ᱤᱥᱟᱹᱭ ᱠᱟᱱ, ᱤᱥᱟᱹᱭᱚᱜ ᱢᱮ᱾ ᱟᱢᱮᱢ ᱢᱟᱨᱟᱝ ᱵᱩᱨᱩ ᱠᱟᱱ, ᱢᱟᱨᱟᱝ ᱵᱩᱨᱩᱜ ᱢᱮ᱾ ᱟᱢᱮᱢ ᱦᱤᱱᱫᱩ ᱠᱟᱱ ᱠᱷᱟᱡ ᱦᱤᱱᱫᱩᱜ ᱢᱮ᱾ ᱟᱢ ᱡᱩᱫᱤ ᱢᱩᱥᱞᱟᱹ ᱠᱟᱱ ᱠᱷᱟᱡ ᱦᱚᱸ ᱢᱩᱥᱞᱟᱹᱜ ᱢᱮ, ᱡᱚᱞᱦᱟᱣ ᱠᱟᱱ ᱠᱷᱟᱡ ᱡᱚᱞᱦᱟᱜ ᱢᱮ᱾ ᱢᱮᱱᱠᱷᱟᱱ ᱥᱟᱱᱛᱟᱲ ᱠᱟᱱᱟᱢ ᱛᱤᱦᱤᱧ, ᱛᱤᱦᱤᱧ ᱫᱚ ᱱᱚᱣᱟ ᱥᱟᱱᱛᱟᱞᱤ ᱛᱮᱢ ᱨᱚᱲᱟᱜ ᱠᱟᱱᱟ, ᱛᱤᱦᱤᱧ ᱫᱚ ᱠᱩᱥᱤ ᱨᱟᱹᱥᱠᱟᱹ ᱨᱮᱭᱟᱜ ᱠᱟᱛᱮ ᱩᱫᱩᱜᱚᱜ ᱫᱚᱨᱠᱟᱨ ᱡᱮ ᱤᱧ ᱥᱟᱱᱛᱟᱞ ᱠᱟᱹᱱᱟᱹᱧ, ᱥᱟᱱᱛᱟᱞᱤ ᱛᱮᱧ ᱨᱚᱲ ᱮᱫᱟ, ᱠᱩᱥᱤ ᱨᱟᱹᱥᱠᱟᱹ ᱨᱤᱧ ᱛᱟᱦᱮᱱᱟ᱾ ᱱᱤᱭᱟᱹ ᱦᱩᱭᱩᱜ ᱫᱚᱨᱠᱟᱨᱟ᱾ ᱟᱫᱚ ᱡᱟᱭᱦᱳᱠ, ᱟᱹᱰᱤ ᱜᱟᱱ ᱥᱟᱱᱛᱟᱲ ᱵᱟᱠᱚ ᱨᱚᱲ ᱵᱟᱰᱟᱭ ᱛᱟᱵᱚᱱᱟ, ᱟᱨ ᱟᱹᱰᱤ ᱜᱟᱱ ᱠᱟᱛᱷᱟ ᱫᱚ ᱵᱟᱹᱧ ᱞᱟᱦᱟᱭᱟ᱾ ᱱᱤᱱᱟᱹᱜ ᱜᱟᱱ ᱜᱮ ᱵᱟᱰᱟᱭᱚᱜ ᱫᱚᱨᱠᱟᱨ, ᱛᱟᱠᱤ ᱟᱯᱮ ᱦᱚᱸ ᱯᱮ ᱞᱟᱹᱭ ᱵᱩᱡᱷᱟᱹᱣ ᱫᱟᱲᱮᱭᱟᱠᱚ ᱮᱴᱟᱜ ᱠᱚ ᱡᱮ ᱥᱟᱱᱛᱟᱞᱤ ᱵᱷᱟᱥᱟ ᱨᱮ ᱱᱤᱱᱟᱹᱜ ᱯᱟᱣᱟᱨ ᱢᱮᱱᱟᱜᱼᱟ᱾ ᱟᱨ ᱱᱤᱭᱟᱹ ᱵᱩᱡᱷᱟᱹᱣ ᱠᱟᱜ ᱯᱮ ᱢᱤᱫᱴᱮᱡ, ᱟᱯᱮ ᱫᱚ ᱥᱟᱱᱛᱟᱲ ᱠᱟᱱᱟ ᱯᱮ ᱥᱮ ᱯᱮ ᱫᱤᱠᱩ ᱠᱟᱱᱟ? ᱢᱟᱥᱮ ᱞᱟᱹᱭ ᱯᱮ, ᱟᱯᱮ ᱥᱟᱱᱛᱟᱲ ᱠᱟᱱᱟ ᱯᱮ ᱥᱮ ᱫᱤᱠᱩ ᱠᱟᱱᱟ? ᱥᱟᱱᱛᱟᱲ ᱠᱟᱱᱟ ᱯᱮ᱾ ᱱᱤᱭᱟᱹ ᱫᱷᱟᱹᱨᱛᱤ ᱨᱮ ᱥᱮ ᱱᱤᱭᱟᱹ ᱵᱷᱟᱨᱚᱛ ᱫᱤᱥᱚᱢ ᱨᱮ ᱥᱚᱝᱵᱤᱫᱷᱟᱱ ᱵᱚᱱ ᱵᱟᱰᱟᱭᱟ ᱥᱮ? ᱥᱚᱝᱵᱤᱫᱷᱟᱱ ᱵᱚᱱ ᱵᱟᱰᱟᱭ ᱜᱮᱭᱟ ᱥᱮ ᱵᱟᱝ? ᱚᱱᱟ ᱟᱭᱤᱱ ᱡᱟᱦᱟᱸ ᱨᱮ ᱚᱞ ᱛᱚᱞ ᱢᱮᱱᱟᱜ, ᱚᱫᱷᱤᱠᱟᱨ ᱨᱮᱭᱟᱜ ᱠᱟᱛᱷᱟ, ᱢᱳᱣᱞᱤᱠ ᱚᱫᱷᱤᱠᱟᱨ, ᱢᱳᱣᱞᱤᱠ ᱠᱚᱨᱛᱚᱵᱵᱚ ᱨᱮᱭᱟᱜ ᱠᱟᱛᱷᱟ ᱚᱠᱟᱨᱮ ᱚᱞ ᱢᱮᱱᱟᱜᱼᱟ? ᱥᱚᱝᱵᱤᱫᱷᱟᱱ ᱨᱮ ᱚᱞ ᱢᱮᱱᱟᱜᱼᱟ᱾ ᱠᱷᱟᱹᱞᱤ ᱟᱹᱫᱤᱵᱟᱹᱥᱤᱭᱟᱜ ᱜᱮ ᱚᱞ ᱢᱮᱱᱟᱜᱼᱟ ᱟᱭᱤᱱ ᱨᱮ᱾ ᱟᱢ ᱢᱟᱨᱣᱟᱲᱤᱭᱟᱜ ᱦᱚᱸ ᱵᱟᱢ ᱧᱟᱢᱟ ᱟᱭᱤᱱ ᱨᱮ, ᱟᱢ ᱱᱚᱛᱮ ᱯᱟᱧᱡᱟᱵᱤ ᱠᱚᱣᱟᱜ ᱦᱚᱸ ᱵᱟᱢ ᱧᱟᱢᱟ ᱟᱭᱤᱱ ᱨᱮ, ᱦᱤᱱᱫᱩ ᱠᱚᱣᱟᱜ ᱦᱚᱸ ᱵᱟᱢ ᱧᱟᱢᱟ ᱟᱭᱤᱱ ᱨᱮ, ᱢᱩᱥᱚᱞᱢᱟᱱ ᱠᱚᱣᱟᱜ ᱦᱚᱸ ᱵᱟᱢ ᱧᱟᱢᱟ ᱟᱭᱤᱱ ᱨᱮ᱾ ᱛᱚ ᱟᱭᱤᱱ ᱥᱮᱫ ᱞᱮᱠᱟ ᱛᱮᱦᱚᱸ ᱟᱢ ᱢᱟᱹᱞᱤᱠ ᱠᱟᱱᱟᱢ, ᱦᱮᱸ, ᱡᱩᱢᱤ ᱥᱮᱫ ᱞᱮᱠᱟ ᱛᱮᱦᱚᱸ ᱢᱟᱹᱞᱤᱠ ᱠᱟᱱᱟᱢ, ᱦᱮᱸ, ᱟᱨ ᱡᱚᱛᱚ ᱥᱮᱫ ᱞᱮᱠᱟ ᱛᱮᱜᱮ ᱢᱟᱹᱞᱤᱠ ᱠᱟᱱᱟᱢ᱾ ᱠᱷᱟᱹᱞᱤ ᱱᱟᱥᱮᱭᱟᱜ ᱟᱵᱚ ᱵᱟᱵᱚᱱ ᱜᱩᱱᱟᱹᱱᱚᱜ ᱠᱟᱱᱟ, ᱤᱧ ᱢᱟᱹᱞᱤᱠ ᱠᱟᱹᱱᱟᱹᱧ, ᱢᱟᱹᱞᱤᱠ ᱞᱮᱠᱟᱧ ᱛᱟᱦᱮᱱᱟ᱾ ᱫᱤᱠᱩ ᱥᱟᱢᱟᱝ ᱨᱮᱵᱚᱱ ᱪᱟᱞᱟᱣ ᱞᱮᱱᱠᱷᱟᱱ ᱵᱚᱱ ᱜᱟᱹᱲᱯᱩᱡ ᱜᱚᱫᱚᱜᱼᱟ᱾ ᱛᱚ ᱵᱟᱝ, ᱩᱱᱤ ᱫᱚᱭ ᱫᱤᱠᱩ ᱠᱟᱱᱟ, ᱩᱱᱤ ᱪᱮᱛᱟᱱ ᱫᱚ ᱵᱟᱹᱧ ᱨᱚᱲ ᱫᱟᱲᱮᱭᱟᱜᱼᱟ᱾ ᱠᱤᱱᱛᱩ ᱤᱧ ᱫᱚ ᱵᱷᱤᱢ ᱥᱚᱨᱮᱱ ᱠᱟᱹᱱᱟᱹᱧ, ᱤᱧ ᱫᱚᱧ ᱥᱟᱱᱛᱟᱲ ᱠᱟᱱᱟ, ᱤᱧ ᱫᱤᱠᱩ ᱦᱚᱸ ᱫᱤᱠᱩᱧ ᱨᱚᱲ ᱯᱟᱨᱚᱢ ᱩᱛᱟᱹᱨᱮᱫ ᱠᱚᱣᱟ᱾ ᱛᱚ ᱪᱮᱫᱟᱜ? ᱤᱧ ᱵᱟᱰᱟᱭᱟ ᱤᱧ ᱢᱟᱹᱞᱤᱠ ᱠᱟᱹᱱᱟᱹᱧ, ᱤᱧ ᱵᱷᱤᱢ ᱥᱚᱨᱮᱱ ᱠᱟᱹᱱᱟᱹᱧ, ᱤᱧ ᱢᱟᱹᱞᱤᱠ ᱠᱟᱹᱱᱟᱹᱧ᱾ ᱛᱚ ᱚᱱᱟᱛᱮ ᱤᱧ ᱫᱚ ᱫᱤᱠᱩᱧ ᱨᱚᱲ ᱯᱟᱨᱚᱢᱮᱫ ᱠᱚᱣᱟ᱾ ᱟᱨ ᱩᱱᱤ ᱢᱤᱫ ᱦᱚᱲ ᱥᱮ ᱟᱢ ᱫᱚ ᱟᱨ ᱟᱯᱮ ᱫᱚ, ᱦᱮᱸ, ᱩᱱᱤ ᱫᱤᱠᱩ ᱠᱟᱱᱟ, ᱵᱟᱹᱧ ᱨᱚᱲ ᱯᱟᱨᱚᱢᱮᱭᱟ᱾ ᱪᱮᱫᱟᱜ? ᱟᱢ ᱵᱟᱢ ᱜᱩᱱᱟᱹᱱᱚᱜ ᱠᱟᱱᱟ ᱤᱧ ᱢᱟᱹᱞᱤᱠ ᱠᱟᱹᱱᱟᱹᱧ᱾ ᱟᱢ ᱠᱷᱟᱹᱞᱤ ᱢᱤᱫ ᱫᱷᱚᱢ ᱜᱩᱱᱟᱹᱱᱚᱜ ᱢᱮᱥᱮ, ᱢᱤᱫ ᱫᱷᱚᱢ ᱠᱷᱟᱹᱞᱤ ᱜᱩᱱᱟᱹᱱᱚᱜ ᱢᱮ ᱡᱮ ᱤᱧ ᱢᱟᱹᱞᱤᱠ ᱠᱟᱹᱱᱟᱹᱧ᱾ ᱧᱮᱞᱟᱢ, ᱡᱟᱦᱟᱸ ᱛᱤᱱᱟᱹᱜ ᱞᱟᱹᱴᱩ ᱫᱤᱠᱩ ᱠᱟᱱ ᱜᱮᱢ, ᱨᱚᱲ ᱯᱟᱨᱚᱢ ᱩᱛᱟᱹᱨᱮᱭᱟᱢ᱾ ᱟᱨ ᱢᱟᱹᱞᱤᱠ ᱞᱮᱠᱟ ᱵᱟᱢ ᱜᱩᱱᱟᱹᱱ ᱞᱮᱱᱠᱷᱟᱱ ᱫᱤᱠᱩ ᱴᱷᱮᱱ ᱜᱮᱢ ᱜᱟᱹᱲᱯᱩᱡᱚᱜᱼᱟ᱾ ᱮ, ᱫᱤᱠᱩ ᱠᱟᱱᱟᱭ, ᱩᱱᱤ ᱪᱮᱛᱟᱱ ᱫᱚ ᱵᱟᱹᱧ ᱨᱚᱲ ᱫᱟᱲᱮᱭᱟᱜᱼᱟ, ᱩᱱᱤ ᱫᱚ ᱯᱟᱥᱮᱡ ᱟᱹᱰᱤ ᱟᱭᱢᱟᱭ ᱵᱟᱰᱟᱭᱟ, ᱩᱱᱤ ᱫᱚ ᱯᱟᱥᱮᱡ ᱟᱹᱰᱤ ᱟᱭᱢᱟ ᱦᱚᱲ ᱦᱮᱱᱟᱜ ᱠᱚᱛᱟᱭᱟ, ᱩᱱᱤ ᱛᱩᱞᱩᱡ ᱫᱚ ᱵᱟᱹᱧ ᱫᱟᱲᱮᱭᱟᱜᱼᱟ᱾ ᱛᱟᱦᱞᱮ ᱟᱢ ᱫᱚ ᱢᱟᱹᱞᱤᱠ ᱫᱚᱢ ᱵᱟᱝ ᱠᱟᱱᱟ᱾ ᱟᱨ ᱟᱯᱮ ᱟᱭᱳ ᱦᱚᱲ ᱠᱚᱣᱟᱜ ᱧᱩᱛᱩᱢᱤᱧ ᱞᱟᱹᱭ ᱫᱟ ᱦᱟᱸᱜ ᱟᱨᱦᱚᱸ᱾ ᱫᱨᱚᱯᱚᱫᱤ ᱢᱩᱨᱢᱩ ᱯᱮ ᱵᱟᱰᱟᱭ ᱠᱮᱫᱮ, ᱩᱱᱤ ᱡᱚᱛᱚ ᱦᱚᱲ ᱠᱚ ᱰᱚᱵᱚᱜ ᱟᱭ ᱠᱟᱱᱟ᱾ ᱪᱮᱫᱟᱜ? ᱩᱱᱤ ᱵᱩᱡᱷᱟᱹᱣ ᱠᱟᱫᱟ ᱤᱧ ᱢᱟᱹᱞᱤᱠ ᱠᱟᱹᱱᱟᱹᱧ᱾ ᱱᱩᱭ ᱨᱮᱱ ᱢᱤᱥᱨᱟ, ᱱᱩᱭ ᱥᱤᱫᱩ ᱢᱩᱨᱢᱩ ᱨᱮᱱ ᱢᱤᱥᱨᱟ ᱛᱟᱠᱚ, ᱯᱷᱩᱞᱳ ᱢᱩᱨᱢᱩ, ᱡᱟᱱᱚ ᱢᱩᱨᱢᱩ, ᱩᱱᱠᱩ ᱦᱚᱸᱠᱚ ᱵᱟᱰᱟᱭ ᱠᱟᱱ ᱛᱟᱦᱮᱱᱟ ᱟᱞᱮ ᱢᱟᱹᱞᱤᱠ ᱠᱟᱱᱟᱞᱮ᱾ ᱩᱱᱠᱩᱣᱟᱜ ᱵᱟᱱᱫᱩᱠ ᱢᱮᱱᱟᱜ ᱫᱚ ᱪᱤᱠᱟᱹᱭᱱᱟ? ᱟᱞᱮᱭᱟᱜ ᱦᱚᱸ ᱟᱜ ᱟᱹᱯᱟᱹᱲᱤ ᱢᱮᱱᱟᱜᱼᱟ, ᱟᱞᱮ ᱦᱚᱸ ᱠᱟᱹᱯᱤ ᱛᱟᱲᱣᱟᱲ ᱦᱮᱱᱟᱜᱼᱟ, ᱡᱤᱛᱟᱹᱣ ᱦᱩᱭᱩᱜᱼᱟ᱾ ᱪᱮᱫᱟᱜ? ᱩᱱᱠᱩ ᱠᱚ ᱜᱩᱱᱟᱹᱱ ᱠᱟᱱ ᱛᱟᱦᱮᱱᱟ ᱢᱟᱹᱞᱤᱠ ᱠᱟᱱᱟᱞᱮ᱾ ᱛᱚ ᱟᱯᱮ ᱦᱚᱸ ᱜᱩᱱᱟᱹᱱᱚᱜ ᱯᱮ᱾ ᱱᱚᱰᱮ ᱯᱩᱱ ᱢᱚᱬᱮ ᱦᱚᱲ ᱡᱟᱦᱟᱸᱭ ᱜᱮᱯᱮ ᱦᱮᱡ ᱟᱠᱟᱱ, 8-10 ᱡᱚᱱ, ᱟᱯᱮ ᱜᱮ ᱜᱩᱱᱟᱹᱱᱚᱜ ᱯᱮ ᱢᱟᱹᱞᱤᱠ ᱠᱟᱱᱟᱞᱮ᱾ ᱚᱠᱚᱭ ᱵᱟᱠᱚ ᱦᱮᱡ ᱟᱠᱟᱱ ᱩᱱᱠᱩ ᱫᱚ ᱛᱟᱦᱮᱸ ᱦᱚᱪᱚᱣᱟᱱ ᱠᱚ᱾ ᱟᱯᱮ ᱜᱩᱱᱟᱹᱱᱚᱜ ᱯᱮ, ᱩᱱᱠᱩ ᱜᱮ ᱞᱟᱜᱟ ᱯᱟᱹᱰᱩᱡ ᱠᱚᱯᱮ ᱱᱟ᱾ ᱦᱮᱸ, ᱟᱯᱮ ᱞᱟᱦᱟ ᱜᱩᱱᱟᱹᱱᱚᱜ ᱯᱮ ᱢᱟᱹᱞᱤᱠ ᱠᱟᱱᱟᱞᱮ᱾ ᱛᱮᱦᱮᱧ ᱱᱤᱛᱟ ᱵᱷᱚᱜᱚᱛ ᱩᱱᱤ ᱢᱩᱱᱰᱨᱤ ᱞᱮᱱ ᱠᱚᱭᱮᱠ ᱫᱤᱱ ᱞᱟᱦᱟᱨᱮ, ᱠᱷᱩᱵ ᱵᱷᱤᱰᱤᱭᱳ ᱠᱚᱯᱮ ᱧᱮᱞ ᱞᱮᱫ ᱯᱮᱭᱟ ᱥᱮ ᱵᱟᱝ? ᱚᱱᱟ ᱟᱹᱫᱤᱵᱟᱹᱥᱤ ᱠᱚ ᱞᱟᱹᱜᱤᱫ ᱮ ᱛᱤᱸᱜᱩ ᱠᱮᱴᱮᱡ ᱮᱱᱟ, ᱚᱱᱟᱛᱤᱧ ᱢᱩᱱᱰᱨᱤᱜᱼᱟ᱾ ᱟᱨᱤᱧ ᱞᱟᱹᱭ ᱟᱠᱚᱣᱟ, ᱤᱧ ᱫᱚ ᱟᱹᱫᱤᱵᱟᱹᱥᱤ ᱞᱟᱹᱜᱤᱫ ᱜᱤᱧ ᱠᱟᱹᱢᱤ ᱠᱟᱱᱟ᱾ ᱩᱱᱤ ᱵᱟᱲᱟᱭ ᱠᱟᱫᱟ ᱪᱮᱫ? ᱢᱩᱱᱰᱨᱤ ᱠᱟᱛᱮ ᱩᱫᱩᱜ ᱠᱮᱫᱟ, ᱤᱧ ᱞᱟᱹᱲᱦᱟᱹᱭᱚᱜ ᱟᱹᱧ ᱟᱹᱫᱤᱵᱟᱹᱥᱤ ᱠᱚ ᱞᱟᱹᱜᱤᱫ, ᱡᱮ ᱵᱟᱝ, ᱤᱧ ᱫᱚ ᱢᱟᱹᱞᱤᱠ ᱠᱟᱹᱱᱟᱹᱧ᱾ ᱩᱱᱤ ᱢᱟᱹᱞᱤᱠ ᱮ ᱜᱩᱱᱟᱹᱱᱟ, ᱤᱧ ᱢᱟᱹᱞᱤᱠ ᱠᱟᱹᱱᱟᱹᱧ, ᱡᱮ ᱢᱩᱱᱰᱨᱤ ᱟᱹᱧ ᱟᱨᱤᱧ ᱩᱫᱩᱜ ᱟᱠᱚᱣᱟ᱾ ᱠᱚᱭᱮᱠ ᱫᱤᱱ ᱞᱟᱦᱟᱨᱮ ᱜᱤᱛᱟ ᱦᱮᱢᱵᱨᱚᱢ ᱠᱷᱩᱵ ᱤᱭᱟᱹ ᱠᱚ ᱮᱨᱮᱥᱴ ᱵᱟᱲᱟ ᱞᱮᱫᱮᱭᱟ ᱢᱟᱹᱡᱷᱤ ᱥᱚᱨᱠᱟᱨ ᱨᱮ ᱤᱫᱤ ᱠᱟᱛᱮ᱾ ᱟᱸᱡᱚᱢ ᱞᱮᱫ ᱜᱮᱭᱟ ᱯᱮ ᱜᱤᱛᱟ ᱦᱮᱢᱵᱨᱚᱢ? ᱤᱭᱟᱹ ᱢᱳᱵᱟᱭᱤᱞ ᱠᱚᱨᱮ ᱦᱚᱸᱯᱮ ᱧᱮᱞ ᱵᱟᱲᱟ ᱞᱮᱫᱮᱭᱟ ᱥᱮ ᱵᱟᱝ? ᱜᱤᱛᱟ ᱦᱮᱢᱵᱨᱚᱢ, ᱯᱩᱞᱤᱥ ᱦᱚᱸ ᱯᱩᱞᱤᱥ ᱠᱚ ᱵᱚᱛᱚᱨᱟᱭ ᱠᱟᱱᱟ, ᱛᱷᱟᱨ ᱛᱷᱟᱨ ᱩᱛᱟᱹᱨᱚᱜ ᱠᱟᱱᱟ ᱠᱚ᱾ ᱩᱱᱤ ᱠᱚ ᱮᱨᱮᱥᱴ ᱮᱭᱟ, ᱩᱥᱟᱹᱨᱟ ᱛᱮ ᱥᱟᱵ ᱨᱮᱭᱟᱜ ᱥᱟᱦᱚᱥ ᱵᱟᱠᱚ ᱧᱟᱢ ᱮᱫᱟ᱾ ᱦᱮᱸ, ᱩᱱᱤ ᱪᱮᱫᱟᱜ ᱵᱷᱳᱴᱟᱨ ᱠᱟᱨᱰ, ᱟᱫᱷᱟᱨ ᱠᱟᱨᱰ, ᱯᱮᱱ ᱠᱟᱨᱰ ᱡᱚᱛᱚ ᱥᱚᱨᱠᱟᱨᱮ ᱡᱤᱢᱟᱹᱣᱟᱭ ᱠᱟᱱᱟ᱾ ᱱᱚᱜᱼᱚᱭ ᱛᱟᱢ ᱟᱢᱟᱜ ᱵᱷᱳᱴᱟᱨ ᱠᱟᱨᱰ, ᱟᱫᱷᱟᱨ ᱠᱟᱨᱰ᱾ ᱤᱧ ᱪᱟᱹᱠᱨᱤ ᱤᱧ ᱨᱮᱱ ᱜᱤᱫᱽᱨᱟᱹ ᱵᱟᱠᱚ ᱧᱟᱢ ᱮᱫᱟ, ᱤᱧ ᱯᱮᱱᱥᱚᱱ ᱵᱟᱹᱧ ᱧᱟᱢ ᱮᱫᱟ, ᱩᱢᱩᱠ ᱛᱩᱢᱩᱠ ᱦᱟᱹᱵᱤ ᱡᱟᱹᱵᱤ ᱤᱧ ᱵᱟᱹᱧ ᱧᱟᱢ ᱮᱫᱟ, ᱤᱧ ᱥᱚᱨᱠᱟᱨᱤ ᱥᱩᱡᱳᱜᱽ ᱥᱩᱵᱤᱫᱷᱟ ᱤᱧ ᱵᱟᱠᱚ ᱤᱢᱟᱹᱧ ᱠᱟᱱᱟ, ᱟᱨ ᱟᱞᱮ ᱨᱮᱱ ᱦᱚᱲ ᱠᱚ ᱮᱲᱮ ᱮᱲᱮ ᱛᱮᱠᱚ ᱞᱟᱸᱜᱟ ᱪᱟᱵᱟ ᱠᱮᱫ ᱠᱚᱣᱟ᱾ ᱛᱚ ᱩᱱᱤ ᱜᱤᱛᱟ ᱦᱮᱢᱵᱨᱚᱢ, ᱩᱱᱤ ᱠᱟᱱᱟᱭ ᱟᱭᱳ ᱦᱚᱲ, ᱠᱟᱨᱚᱱ ᱩᱱᱤ ᱵᱩᱡᱷᱟᱹᱣ ᱠᱟᱫᱟᱧ ᱢᱟᱹᱞᱤᱠ ᱠᱟᱹᱱᱟᱹᱧ᱾ ᱛᱚ ᱤᱧᱟᱹᱜ ᱢᱮᱱ ᱨᱮᱫᱚ ᱟᱯᱮ ᱦᱚᱸ ᱚᱱᱠᱟ ᱜᱮ ᱜᱩᱱᱟᱹᱱᱚᱜ ᱯᱮ᱾ ᱟᱭᱳ ᱦᱚᱲ ᱚᱱᱠᱟ ᱟᱹᱰᱤ ᱜᱟᱱ ᱟᱹᱰᱤ ᱥᱟᱸᱜᱮ ᱦᱮᱱᱟᱜ ᱠᱚᱣᱟ, ᱚᱱᱠᱟ ᱩᱫᱩᱜᱚᱜ ᱞᱟᱹᱜᱤᱫ ᱟᱹᱰᱤ ᱥᱟᱸᱜᱮ ᱢᱮᱱᱟᱜ ᱠᱚᱣᱟ᱾ ᱡᱮ ᱟᱪᱪᱷᱟ, ᱩᱱᱤ ᱟᱨᱦᱚᱸ ᱤᱭᱟᱹ ᱯᱮ ᱟᱸᱡᱚᱢ ᱠᱟᱫᱮ ᱜᱮᱭᱟ, ᱠᱚᱞᱯᱚᱱᱟ ᱥᱚᱨᱮᱱ, ᱠᱚᱞᱯᱚᱱᱟ ᱢᱩᱨᱢᱩ, ᱢᱟᱱᱮ ᱥᱤᱵᱩ ᱥᱚᱨᱮᱱ ᱯᱮ ᱟᱸᱡᱚᱢ ᱠᱟᱫᱮ ᱜᱮᱭᱟ? ᱩᱱᱤ ᱨᱮᱱ ᱠᱤᱢᱤᱱ ᱛᱮ ᱠᱚᱞᱯᱚᱱᱟ ᱥᱚᱨᱮᱱ, ᱢᱟᱱᱮ ᱦᱮᱢᱚᱱᱛ ᱥᱚᱨᱮᱱ ᱯᱮ ᱪᱤᱱᱦᱟᱹᱣ ᱠᱟᱫᱮ ᱜᱮᱭᱟ? ᱡᱷᱟᱲᱠᱷᱚᱸᱰ ᱨᱮᱱ ᱢᱩᱠᱠᱷᱚ ᱢᱚᱱᱛᱨᱤ ᱠᱟᱱᱟᱭ, ᱥᱟᱱᱛᱟᱲ ᱠᱟᱱ ᱜᱮᱭᱟᱭ᱾ ᱩᱱᱤ ᱨᱮᱱ ᱟᱡ ᱵᱟᱹᱦᱩ, ᱩᱱᱤ ᱟᱨ ᱨᱮᱱ ᱟᱡ ᱵᱟᱹᱦᱩ ᱠᱟᱱᱟᱭ ᱠᱚᱞᱯᱚᱱᱟ ᱢᱩᱨᱢᱩ᱾ ᱩᱱᱤ ᱛᱤᱱᱟᱹᱜ ᱞᱟᱹᱴᱩ ᱥᱚᱢᱚᱥᱥᱟ ᱨᱮ ᱛᱟᱦᱮᱸ ᱠᱟᱱᱟ, ᱟᱯᱮᱧ ᱞᱟᱹᱭ ᱟᱯᱮ ᱠᱟᱱᱟ᱾ ᱦᱮᱸ, ᱟᱡ ᱡᱟᱶᱟᱭ ᱢᱟᱱᱮ ᱥᱤᱵᱩ ᱥᱚᱨᱮᱱ ᱨᱮᱱ ᱠᱚᱲᱟ ᱫᱚᱭ ᱦᱩᱭᱩᱜ ᱠᱟᱱᱟ ᱦᱮᱢᱚᱱᱛ ᱥᱚᱨᱮᱱ, ᱩᱱᱤ ᱠᱚ ᱡᱮᱦᱮᱞ ᱠᱷᱟᱱᱟ ᱠᱮᱫᱮᱭᱟ᱾ ᱱᱤᱛᱚᱜ ᱤᱞᱮᱠᱥᱚᱱ ᱢᱮᱱᱟᱜᱼᱟ, ᱤᱞᱮᱠᱥᱚᱱ ᱢᱮᱱᱟᱜᱼᱟ, ᱩᱱᱤ ᱟᱨ ᱪᱮᱫ ᱪᱤᱠᱟᱹ ᱵᱟᱭ ᱪᱤᱠᱟᱹ ᱩᱯᱟᱹᱭ ᱵᱟᱭ ᱧᱟᱢ ᱮᱫᱟ᱾ ᱴᱷᱤᱠ ᱜᱮᱭᱟ, ᱩᱱᱤ ᱜᱩᱱᱟᱹᱱᱟ ᱤᱧ ᱢᱟᱹᱞᱤᱠ ᱠᱟᱹᱱᱟᱹᱧ᱾ ᱩᱱᱤ ᱪᱮᱫ ᱮ ᱜᱩᱱᱟᱹᱱᱟ? ᱩᱱᱤ ᱢᱮᱱᱫᱟ ᱢᱟᱹᱞᱤᱠ ᱠᱟᱹᱱᱟᱹᱧ᱾ ᱟᱯᱮ ᱪᱮᱫ ᱯᱮ ᱜᱩᱱᱟᱹᱱᱟ? ᱤᱧ ᱱᱤᱭᱟᱹ ᱚᱲᱟᱜ ᱨᱮᱱ ᱢᱟᱹᱞᱤᱠ ᱠᱟᱹᱱᱟᱹᱧ, ᱱᱤᱭᱟᱹ ᱚᱲᱟᱜ ᱥᱟᱢᱵᱲᱟᱣ ᱞᱟᱜᱟᱣ ᱤᱧᱟ᱾ ᱤᱧ ᱨᱮᱱ ᱵᱟᱵᱟ ᱦᱚᱲ ᱢᱟ ᱧᱩ ᱵᱷᱩᱛᱟᱹᱲ, ᱤᱧ ᱨᱮᱱ ᱵᱟᱵᱟ ᱦᱚᱲ ᱢᱟ ᱦᱮᱡ ᱠᱟᱛᱮ ᱫᱟᱞᱮᱧᱟ ᱱᱟᱦᱟᱜ, ᱤᱧ ᱨᱮᱱ ᱵᱟᱵᱟ ᱦᱚᱲ ᱢᱟ ᱠᱟᱛᱷᱟ ᱵᱟᱭ ᱟᱸᱡᱚᱢ ᱛᱤᱧᱟ, ᱤᱧ ᱨᱮᱱ ᱵᱟᱵᱟ ᱦᱚᱲ ᱢᱟ ᱦᱟᱹᱱᱤ ᱥᱚᱸᱜᱮ ᱱᱩᱭ ᱥᱚᱸᱜᱮ ᱦᱟᱱᱛᱮ ᱱᱟᱛᱮᱭ ᱫᱟᱬᱟ ᱵᱟᱲᱟᱭᱟ, ᱤᱧ ᱨᱮᱱ ᱵᱟᱵᱟ ᱦᱚᱲ ᱢᱟᱭ ᱪᱟᱹᱴᱩᱣᱟᱹ ᱜᱮᱭᱟᱭ, ᱤᱧ ᱨᱮᱱ ᱵᱟᱵᱟ ᱦᱚᱲ ᱢᱟ ᱢᱟᱱᱮ ᱚᱲᱟᱜ ᱫᱩᱣᱟᱹᱨ ᱵᱟᱭ ᱫᱤᱥᱟᱹᱭᱟ, ᱢᱟᱱᱮ ᱴᱟᱹᱴᱤ ᱛᱚᱞᱟᱢ ᱢᱮᱛᱟᱭᱟ, ᱚᱱᱟ ᱦᱚᱸ ᱵᱟᱭ ᱟᱸᱡᱚᱢᱟ, ᱦᱮᱸ, ᱠᱟᱹᱢᱤᱢ ᱢᱮᱛᱟᱭᱟ, ᱚᱱᱟ ᱦᱚᱸ ᱵᱟᱭ ᱟᱸᱡᱚᱢᱟ᱾ ᱛᱟᱦᱞᱮ ᱢᱟᱹᱞᱤᱠ ᱚᱠᱚᱭ ᱦᱩᱭᱩᱜᱼᱟ? ᱟᱭᱳ ᱦᱚᱲ ᱜᱮ ᱦᱩᱭᱩᱜᱼᱟ᱾ ᱛᱟᱦᱞᱮ ᱟᱢ ᱫᱚ ᱟᱢᱟᱜ ᱚᱲᱟᱜ ᱨᱮᱱ ᱢᱟᱹᱞᱤᱠ ᱦᱩᱭᱩᱜ ᱞᱟᱜᱟᱣ ᱟᱢᱟ᱾ ᱠᱷᱟᱹᱞᱤ ᱢᱮᱱ ᱞᱮᱠᱷᱟᱡ ᱛᱚ ᱵᱟᱝ ᱦᱩᱭᱩᱜᱼᱟ᱾ ᱢᱮᱱ ᱞᱮᱠᱷᱟᱡ ᱵᱟᱵᱟ ᱦᱚᱲᱮ ᱴᱷᱤᱠᱚᱜᱼᱟ? ᱢᱮᱱ ᱞᱮᱠᱷᱟᱡ ᱪᱮᱫ ᱵᱟᱵᱟ ᱦᱚᱲ ᱯᱟᱹᱣᱨᱟᱹ ᱧᱩ ᱦᱟᱺᱰᱤ ᱧᱩᱭ ᱵᱟᱹᱜᱤᱭᱟ? ᱢᱮᱱ ᱞᱮᱠᱷᱟᱡ ᱪᱮᱫ ᱴᱟᱹᱴᱤ ᱛᱩᱫᱩᱜᱼᱟ? ᱵᱟᱝ ᱛᱚᱞᱚᱜᱼᱟ᱾ ᱢᱟᱹᱞᱤᱠ ᱵᱮᱱᱟᱜ ᱞᱟᱦᱟ ᱦᱩᱭᱩᱜᱼᱟ᱾ ᱛᱚ ᱩᱱᱤ ᱠᱚᱞᱯᱚᱱᱟ ᱢᱩᱨᱢᱩ ᱟᱹᱰᱤ ᱥᱚᱢᱚᱥᱥᱟ ᱨᱮ ᱯᱟᱲᱟᱣᱱᱟ᱾ ᱱᱚᱛᱮ ᱟᱡ ᱡᱟᱶᱟᱭ ᱡᱮᱞ ᱠᱷᱟᱱᱟ ᱨᱮ, ᱱᱚᱛᱮ ᱦᱟᱧᱦᱟᱨ ᱛᱮ ᱨᱩᱣᱟᱹ ᱦᱟᱹᱥᱩ ᱨᱮ, ᱦᱮᱸ, ᱵᱟᱝ, ᱩᱱ ᱥᱚᱢᱚᱭ ᱫᱚ ᱜᱚᱡ ᱟᱠᱟᱱ ᱛᱟᱦᱮᱱᱟ ᱯᱟᱥᱮᱡ ᱥᱤᱵᱩ ᱥᱚᱨᱮᱱ ᱫᱚ᱾ ᱛᱚ ᱩᱱ ᱥᱚᱢᱚᱭ ᱱᱚᱛᱮ ᱤᱞᱮᱠᱥᱚᱱ, ᱩᱱᱟᱹᱜ ᱢᱤᱫᱴᱮᱱ ᱨᱟᱡᱽᱡᱚ ᱨᱮᱱ, ᱟᱵᱚ ᱯᱚᱪᱷᱤᱢ ᱵᱟᱝᱞᱟ ᱠᱳᱞᱠᱟᱛᱟ ᱨᱮ ᱛᱟᱦᱮᱱ ᱠᱟᱱᱟ ᱢᱚᱢᱚᱛᱟ, ᱟᱵᱚ ᱱᱚᱛᱮ ᱨᱮ ᱦᱮᱡ ᱠᱟᱛᱮ ᱠᱚᱱᱴᱨᱳᱞ ᱮᱫ ᱵᱚᱱᱟ᱾ ᱛᱚ ᱚᱱᱠᱟ ᱜᱮ ᱠᱚᱞᱯᱚᱱᱟ ᱦᱚᱸ ᱪᱤᱱᱛᱟᱹ ᱨᱮ ᱯᱟᱲᱟᱣᱱᱟ, ᱪᱮᱫ ᱤᱧ ᱪᱤᱠᱟᱹᱭᱟ, ᱩᱱᱤᱭᱟᱜ ᱵᱚᱦᱚᱜ ᱵᱟᱭ ᱠᱟᱹᱢᱤᱭᱮᱫᱟ᱾ ᱩᱱ ᱥᱚᱢᱚᱭ ᱩᱱᱤ ᱢᱮᱱ ᱠᱮᱫᱟ, "ᱵᱟᱝ, ᱤᱧ ᱫᱚ ᱢᱟᱹᱞᱤᱠ ᱠᱟᱹᱱᱟᱹᱧ, ᱡᱷᱟᱲᱠᱷᱚᱸᱰ ᱨᱮᱱ ᱦᱚᱲ ᱵᱩᱡᱷᱟᱹᱣ ᱠᱚ ᱞᱟᱜᱟᱣ ᱤᱧᱟ᱾" ᱩᱱᱤ ᱢᱟᱹᱞᱤᱠ ᱞᱮᱠᱟᱭ ᱛᱤᱸᱜᱩᱭᱮᱱᱟ, ᱦᱚᱲ ᱛᱮ ᱨᱚᱲ, ᱡᱚᱞᱦᱟ ᱛᱮ ᱨᱚᱲ, ᱦᱤᱱᱫᱤ ᱛᱮ ᱨᱚᱲ, ᱤᱝᱞᱤᱥ ᱛᱮ ᱨᱚᱲ, ᱦᱮᱸ᱾ ᱟᱨ ᱚᱸᱰᱮ ᱡᱷᱟᱲᱠᱷᱚᱸᱰ ᱨᱮ ᱟᱨᱦᱚᱸ ᱞᱳᱠᱟᱞ ᱵᱷᱟᱥᱟ ᱢᱮᱱᱟᱜᱼᱟ, ᱪᱮᱫ ᱞᱮᱠᱟ ᱠᱚᱭᱟ ᱡᱟᱵᱚ, ᱮᱛᱟᱱ ᱡᱟᱵᱚ, ᱤᱪᱤᱱ ᱡᱟᱵᱚ, ᱟᱵᱚ ᱱᱚᱣᱟ ᱠᱚᱨᱮ ᱢᱮᱱᱟᱜᱼᱟ ᱥᱮ ᱥᱩᱨᱡᱚᱯᱩᱨᱤ ᱵᱷᱟᱥᱟ, ᱚᱸᱰᱮ ᱡᱷᱟᱲᱠᱷᱚᱸᱰ ᱨᱮᱦᱚᱸ ᱚᱱᱠᱟ ᱞᱳᱠᱟᱞ ᱵᱷᱟᱥᱟ ᱦᱮᱱᱟᱜᱼᱟ᱾ ᱚᱱᱟᱛᱮᱭ ᱨᱚᱲ ᱠᱮᱫᱟ ᱟᱨ ᱫᱤᱠᱩ ᱠᱚᱭ ᱵᱩᱡᱷᱟᱹᱣ ᱦᱚᱪᱚ ᱠᱮᱫ ᱠᱚᱣᱟ, ᱦᱚᱲ ᱠᱚ ᱵᱩᱡᱷᱟᱹᱣ ᱦᱚᱪᱚ ᱠᱮᱫ ᱠᱚᱣᱟ, ᱟᱨ ᱠᱤᱱ ᱡᱤᱛᱠᱟᱹᱨ ᱮᱱᱟ ᱟᱨ ᱱᱤᱛᱚᱜ ᱢᱩᱠᱠᱷᱚᱢᱚᱱᱛᱨᱤ ᱠᱤᱱ ᱛᱮᱭᱟᱨ ᱟᱠᱟᱱᱟ᱾ ᱪᱤᱠᱟᱛᱮᱭ ᱦᱩᱭᱱᱟ? ᱟᱡ ᱡᱟᱶᱟᱭ ᱵᱟᱹᱱᱩᱭᱟ, ᱟᱡ ᱡᱟᱶᱟᱭ ᱡᱮᱞ ᱠᱷᱟᱱᱟ ᱨᱮ, ᱩᱱᱤ ᱜᱩᱱᱟᱹᱱ ᱮᱱᱟ ᱢᱟᱹᱞᱤᱠ ᱠᱟᱹᱱᱟᱹᱧ᱾ ᱤᱧᱟᱹᱜ ᱢᱮᱱ ᱨᱮ ᱟᱯᱮ ᱦᱚᱸ ᱚᱱᱠᱟ ᱜᱮ ᱜᱩᱱᱟᱹᱱᱚᱜ ᱯᱮ ᱱᱤᱛᱚᱜ, ᱡᱮ ᱤᱧᱟᱹᱜ ᱚᱲᱟᱜ ᱨᱮᱱ ᱢᱟᱹᱞᱤᱠ ᱤᱧ ᱠᱟᱹᱱᱟᱹᱧ᱾ ᱦᱮᱸ, ᱦᱟᱹᱱᱤ ᱤᱧ ᱡᱟᱶᱟᱭ ᱵᱷᱚᱨᱥᱟᱧ ᱛᱟᱦᱮᱱ ᱠᱷᱟᱡ ᱤᱧᱟᱹᱜ ᱚᱲᱟᱜ ᱥᱚᱝᱥᱟᱨ ᱵᱟᱝ ᱪᱟᱞᱟᱜᱼᱟ, ᱩᱱᱤ ᱦᱟᱺᱰᱤ ᱧᱩ ᱛᱮ ᱵᱩᱞ ᱟᱠᱟᱱᱟ, ᱫᱤᱱᱟᱹᱢ ᱜᱮ ᱵᱩᱞ ᱜᱮ ᱛᱟᱦᱮᱱᱟ, ᱩᱱᱤ ᱟᱹᱛᱷᱟᱹᱣᱲᱤ ᱜᱮ ᱵᱚᱠᱟᱜ ᱜᱮᱭᱟ᱾ ᱤᱧ ᱡᱟᱶᱟᱭ ᱵᱷᱚᱨᱥᱟᱧ ᱛᱟᱦᱮᱱ ᱠᱷᱟᱡ ᱤᱧ ᱜᱤᱫᱽᱨᱟᱹ ᱵᱟᱭ ᱚᱞᱚᱜ ᱯᱟᱲᱦᱟᱜ ᱫᱟᱲᱮᱭᱟᱜᱼᱟ᱾ ᱤᱧ ᱜᱮ ᱢᱟᱹᱞᱤᱠ ᱵᱮᱱᱟᱜ ᱞᱟᱜᱟᱣ ᱤᱧᱟ᱾ ᱛᱚ ᱢᱟᱹᱞᱤᱠ ᱞᱮᱠᱟ ᱜᱩᱱᱟᱹᱱᱚᱜ ᱯᱮ᱾ ᱛᱚ ᱤᱧᱟᱹᱜ ᱢᱮᱱ ᱨᱮᱭᱟᱜ ᱠᱟᱛᱷᱟ ᱫᱚ ᱛᱤᱦᱤᱧ ᱫᱚ ᱡᱮ 22ᱥᱮ ᱰᱤᱥᱮᱢᱵᱚᱨ ᱠᱟᱱᱟ, ᱢᱟᱹᱞᱤᱠ ᱵᱚᱱ ᱛᱮᱭᱟᱨ ᱠᱟᱱᱟ, ᱦᱟᱥᱟ ᱥᱮᱫ ᱞᱮᱠᱟ ᱛᱮᱦᱚᱸ, ᱵᱷᱟᱥᱟ ᱥᱮᱫ ᱞᱮᱠᱟ ᱛᱮᱦᱚᱸ᱾ ᱱᱤᱛᱚᱜ ᱫᱚ ᱟᱢᱟᱜ ᱚᱲᱟᱜ ᱨᱮ ᱟᱢ ᱢᱟᱹᱞᱤᱠ ᱛᱮᱭᱟᱨᱚᱜ ᱢᱮ ᱢᱟᱲᱟᱝ᱾ ᱧᱮᱞᱟᱢ ᱱᱟᱦᱟᱜ ᱡᱮ ᱟᱢᱟᱜ ᱚᱲᱟᱜ ᱨᱮ ᱟᱢ ᱜᱮ ᱢᱟᱹᱞᱤᱠᱮᱢ ᱛᱮᱭᱟᱨᱚᱜᱼᱟ ᱟᱨ ᱟᱢᱟᱜ ᱚᱲᱟᱜ ᱨᱮ ᱟᱢ ᱜᱮᱢ ᱥᱩᱫᱷᱟᱹᱨᱮᱢ ᱟᱹᱜᱩᱭᱟ ᱟᱨ ᱵᱷᱟᱥᱟ ᱦᱚᱸᱢ ᱡᱤᱛᱠᱟᱹᱨ ᱨᱮᱭᱟᱜ ᱪᱮᱫ ᱠᱟᱱᱟ ᱚᱱᱟ ᱦᱚᱸ ᱦᱤᱡᱩᱜᱚᱜᱼᱟ ᱟᱨ ᱦᱟᱥᱟ ᱡᱤᱛᱠᱟᱹᱨ ᱨᱮᱭᱟᱜ ᱪᱮᱫ ᱠᱟᱱᱟ ᱚᱱᱟ ᱦᱚᱸ ᱦᱤᱡᱩᱜᱚᱜᱼᱟ᱾ ᱛᱚ ᱱᱮᱜᱼᱮ ᱱᱤᱭᱟᱹ ᱜᱟᱱ ᱡᱤᱱᱤᱥ ᱯᱮ ᱵᱩᱡᱷᱟᱹᱣ ᱞᱮᱠᱷᱟᱡ ᱜᱮ, ᱚᱱᱟ ᱯᱩᱨᱩᱵ ᱥᱮᱫ ᱯᱮ ᱠᱚᱭᱚᱜ ᱞᱮᱠᱷᱟᱡ ᱡᱟᱦᱟᱸ ᱥᱚᱢᱚᱥᱥᱟ ᱯᱮ ᱧᱮᱞ ᱵᱟᱲᱟ ᱟᱹᱜᱩᱭᱮᱫ ᱠᱟᱱ ᱛᱟᱦᱮᱱᱟ, ᱚᱱᱟ ᱠᱚ ᱥᱚᱢᱚᱥᱥᱟ ᱟᱨ ᱵᱟᱝ ᱦᱤᱡᱩᱜᱼᱟ᱾ ᱟᱨ ᱱᱚᱣᱟ ᱛᱷᱤᱨ ᱯᱮ ᱛᱟᱦᱮᱱ ᱠᱷᱟᱡ ᱯᱩᱨᱩᱵ ᱥᱮᱫ ᱨᱮ ᱮᱦᱚᱵ ᱟᱠᱟᱱᱟ, ᱜᱟᱯᱟ ᱫᱚᱠᱷᱤᱱ ᱥᱮᱫ ᱨᱮᱦᱚᱸ ᱮᱦᱚᱵᱚᱜᱼᱟ, ᱩᱛᱛᱚᱨ ᱥᱮᱫ ᱨᱮᱦᱚᱸ ᱮᱦᱚᱵᱚᱜᱼᱟ, ᱟᱨ ᱯᱚᱪᱷᱤᱢ ᱥᱮᱫ ᱨᱮᱦᱚᱸ ᱮᱦᱚᱵᱚᱜᱼᱟ᱾ ᱛᱚ ᱦᱮᱸ, ᱱᱤᱭᱟᱹ ᱠᱚ ᱮᱦᱚᱵ ᱞᱮᱱᱠᱷᱟᱡ ᱢᱩᱪᱟᱹᱫ ᱨᱮ ᱟᱢᱟᱜ ᱚᱲᱟᱜ ᱨᱮ ᱟᱨ ᱟᱢ ᱵᱟᱢ ᱛᱟᱦᱮᱸ ᱫᱟᱲᱮᱭᱟᱜᱼᱟ᱾ ᱛᱚᱠᱷᱚᱱ ᱟᱢᱟᱜ ᱚᱲᱟᱜ ᱠᱷᱚᱱ ᱟᱢ ᱫᱟᱹᱫᱟᱹᱲ ᱜᱮ ᱞᱟᱜᱟᱣ ᱟᱢᱟ, ᱩᱯᱟᱹᱭ ᱵᱟᱹᱱᱩᱜ ᱛᱟᱢᱟ᱾ ᱟᱯᱮ ᱱᱚᱛᱮ ᱪᱟᱞᱟᱣ ᱞᱮᱱ ᱯᱮ ᱱᱟᱦᱟᱜ, ᱠᱚᱭᱮᱠᱴᱤ ᱟᱛᱳ ᱯᱮ ᱧᱟᱢᱟ, ᱚᱱᱠᱟ ᱠᱚ ᱫᱟᱹᱲ ᱩᱛᱟᱹᱨ ᱠᱟᱫᱟ, ᱟᱛᱳ ᱠᱮ ᱟᱛᱳ᱾ ᱱᱚᱣᱟ ᱨᱟᱥᱟᱠᱷᱟᱣᱟ ᱠᱷᱚᱱ ᱯᱚᱪᱷᱤᱢ, ᱚᱸᱰᱮ ᱠᱚ ᱚᱲᱟᱜ ᱮᱥᱮᱫ ᱪᱟᱵᱟ ᱠᱮᱫ ᱠᱚᱣᱟ, ᱫᱟᱹᱲ᱾ ᱛᱚ ᱛᱤᱦᱤᱧ ᱟᱢ ᱜᱟᱯᱟ ᱡᱮ ᱟᱢ ᱵᱟᱢ ᱫᱟᱹᱲᱟ, ᱚᱱᱟ ᱠᱟᱛᱷᱟ ᱫᱚ ᱵᱟᱝ ᱠᱟᱱᱟ᱾ ᱚᱱᱟᱛᱮ ᱟᱢ ᱢᱟᱹᱞᱤᱠ ᱵᱮᱱᱟᱜ ᱞᱟᱜᱟᱣ ᱟᱢᱟ᱾ ᱟᱨ ᱢᱟᱹᱞᱤᱠ ᱫᱚ ᱚᱠᱟ ᱠᱷᱚᱱ ᱵᱮᱱᱟᱜᱼᱟ? ᱛᱤᱦᱤᱧ ᱚᱱᱮ ᱦᱟᱥᱟ ᱠᱤᱱ ᱡᱤᱛᱠᱟᱹᱨ ᱠᱮᱫᱟ 22ᱥᱮ ᱰᱤᱥᱮᱢᱵᱚᱨ, ᱵᱷᱟᱥᱟ ᱠᱤᱱ ᱡᱤᱛᱠᱟᱹᱨ ᱠᱮᱫᱟ 22ᱥᱮ ᱰᱤᱥᱮᱢᱵᱚᱨ᱾ ᱟᱢ ᱢᱟᱹᱞᱤᱠ ᱠᱟᱱᱟᱢ, ᱯᱨᱚᱫᱷᱟᱱ ᱢᱚᱱᱛᱨᱤ ᱢᱮᱱᱫᱟ ᱟᱢ ᱟᱹᱫᱤᱵᱟᱹᱥᱤ ᱠᱟᱱᱟᱢ, ᱢᱟᱹᱞᱤᱠ ᱠᱟᱱᱟᱢ᱾ ᱱᱤᱛᱚᱜ ᱫᱚ ᱟᱢᱟᱜ ᱚᱲᱟᱜ ᱨᱮ ᱟᱢ ᱢᱟᱹᱞᱤᱠ ᱵᱮᱱᱟᱜ ᱞᱟᱜᱟᱣ ᱟᱢᱟ᱾ ᱛᱚ ᱡᱟᱭᱦᱳᱠ, ᱵᱷᱟᱥᱟ ᱥᱚᱸᱜᱮ ᱥᱚᱸᱜᱮ ᱛᱮ ᱦᱟᱥᱟ, ᱦᱟᱥᱟ ᱥᱚᱸᱜᱮ ᱥᱚᱸᱜᱮ ᱛᱮ ᱟᱯᱮ ᱢᱟᱹᱞᱤᱠ ᱠᱟᱱᱟ ᱯᱮ, ᱢᱟᱹᱞᱤᱠ ᱥᱚᱸᱜᱮ ᱥᱚᱸᱜᱮ ᱛᱮ ᱟᱯᱮ ᱚᱲᱟᱜ ᱨᱮᱱ ᱦᱚᱸ ᱢᱟᱹᱞᱤᱠ ᱠᱟᱱᱟ ᱯᱮ᱾ ᱩᱱᱟᱹᱜ ᱜᱟᱱ ᱤᱧ ᱨᱚᱲ ᱠᱮᱫᱟ, ᱟᱫᱚ ᱢᱟ ᱱᱚᱸᱰᱮ ᱜᱤᱧ ᱢᱩᱪᱟᱹᱫ ᱮᱫᱟ, ᱟᱹᱰᱤ ᱟᱭᱢᱟ ᱠᱟᱛᱷᱟ ᱫᱚ ᱟᱨ ᱵᱟᱹᱧ ᱨᱚᱲᱟ᱾ ᱟᱫᱚ ᱱᱚᱸᱰᱮ ᱢᱮᱱ ᱠᱟᱛᱮ ᱜᱤᱧ ᱢᱩᱪᱟᱹᱫ ᱮᱫᱟ, ᱢᱟ ᱡᱚᱦᱟᱨ ᱜᱮ᱾